ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱞᱟᱭᱤᱯᱷ ᱪᱮᱧᱡᱤᱝ ᱵᱷᱤᱰᱤᱭᱳ ᱠᱟᱱᱟ᱾ ᱠᱤᱪᱷᱩ ᱜᱟᱱ ᱠᱟᱛᱷᱟ ᱱᱚᱝᱠᱟᱱᱟᱜ ᱤᱧ ᱞᱟᱹᱭᱟ, ᱡᱟᱦᱟᱸ ᱟᱸᱡᱚᱢ ᱠᱟᱛᱮ ᱢᱤᱫ ᱦᱚᱲ ᱟᱡᱟᱜ ᱞᱟᱭᱤᱯᱷ ᱨᱮ ᱡᱩᱫᱤ ᱚᱱᱟᱭ ᱠᱟᱹᱢᱤ ᱦᱚᱨᱟᱭ ᱠᱟᱹᱢᱤᱭᱟ, ᱛᱚᱵᱮ ᱫᱚ ᱦᱩᱭ ᱫᱟᱲᱮᱭᱟᱜᱼᱟ ᱟᱡᱟᱜ ᱞᱟᱭᱤᱯᱷ ᱵᱚᱫᱚᱞ ᱫᱟᱲᱮᱭᱟᱜᱼᱟ᱾ ᱛᱚ ᱱᱚᱣᱟ ᱵᱷᱤᱰᱤᱭᱳ ᱫᱚ ᱩᱱᱠᱩ ᱦᱚᱲ ᱵᱟᱠᱷᱨᱟ ᱡᱟᱹᱥᱛᱤ ᱠᱟᱹᱢᱤᱭᱟ, ᱡᱟᱦᱟᱸᱭ ᱠᱚ ᱫᱩᱠ ᱵᱤᱯᱚᱫ ᱨᱮ ᱢᱮᱱᱟᱜ ᱠᱟᱜ ᱠᱚᱣᱟ, ᱮᱴᱠᱮᱴᱚᱬᱮ ᱨᱮ ᱢᱮᱱᱟᱜ ᱠᱟᱜ ᱠᱚᱣᱟ᱾ ᱨᱤᱥᱮᱱᱴᱞᱤ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱ ᱛᱟᱦᱮᱸᱜᱼᱟ, ᱚᱱᱟ ᱫᱚ ᱦᱩᱭᱩᱜ ᱠᱟᱱᱟ ᱟᱠᱴᱨᱮᱥ ᱨᱟᱱᱤ ᱫᱮᱣᱜᱟᱢ, ᱡᱟᱦᱟᱸᱭ ᱫᱚ ᱟᱵᱚ ᱥᱟᱱᱛᱟᱲᱤ ᱤᱱᱰᱟᱥᱴᱨᱤ ᱨᱮ ᱢᱤᱫᱴᱟᱝ ᱦᱤᱨᱳᱭᱤᱱ ᱞᱮᱠᱟᱛᱮ ᱵᱚᱱ ᱵᱟᱰᱟᱭ ᱠᱟᱫᱮᱭᱟ᱾ ᱛᱚ ᱩᱱᱤᱭᱟᱜ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱚᱱᱟᱨᱮ ᱩᱱᱤ ᱞᱟᱹᱭ ᱥᱚᱫᱚᱨ ᱠᱟᱜᱼᱟᱭ, 3 ᱫᱤᱱ ᱦᱩᱭᱱᱟ ᱩᱱᱤ ᱫᱟᱠᱟ ᱩᱛᱩ ᱪᱮᱫ ᱦᱚᱸ ᱵᱟᱭ ᱡᱚᱢ ᱠᱟᱜᱼᱟᱭ, 3 ᱫᱤᱱ ᱦᱩᱭᱱᱟ ᱵᱟᱭ ᱡᱚᱢ ᱠᱟᱜᱼᱟᱭ, ᱟᱹᱰᱤ ᱮᱴᱠᱮᱴᱚᱬᱮ ᱨᱮ ᱢᱮᱱᱟᱭᱟ, ᱞᱟᱹᱭᱮᱫᱼᱟᱭ ᱰᱤᱯᱨᱮᱥᱚᱱ ᱨᱮ ᱢᱤᱱᱟᱹᱧᱟ ᱤᱧ, ᱟᱨ ᱤᱧᱟᱹᱜ ᱡᱩᱫᱤ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱛᱚᱵᱮ ᱫᱚ ᱚᱱᱟ ᱵᱟᱠᱷᱨᱟ ᱫᱚ ᱢᱤᱫ ᱦᱚᱲ ᱜᱮ ᱦᱟᱸᱜ ᱚᱱᱟ ᱵᱟᱠᱷᱨᱟ ᱫᱟᱹᱭᱮ ᱛᱟᱦᱮᱱᱟᱭ᱾ ᱛᱚ ᱨᱮᱥᱯᱚᱱᱥᱤᱵᱤᱞᱤᱴᱤ ᱢᱤᱫ ᱦᱚᱲ ᱜᱮᱭ ᱦᱟᱛᱟᱣᱟ᱾ ᱛᱚ ᱚᱠᱚᱭ ᱦᱚᱲ ᱩᱱᱤ ᱫᱚ? ᱩᱱᱤᱭᱟᱜ ᱧᱩᱛᱩᱢ ᱵᱟᱭ ᱞᱟᱹᱭ ᱠᱟᱜᱼᱟᱭ, ᱚᱲᱟᱜ ᱵᱟᱭ ᱨᱩᱣᱟᱹᱲ ᱫᱟᱲᱮᱭᱟᱜᱼᱟᱭ ᱚᱱᱠᱟᱭ ᱞᱟᱹᱭᱮᱫᱼᱟᱭ᱾ ᱟᱨᱦᱚᱸᱭ ᱞᱟᱹᱭᱮᱫᱼᱟᱭ, ᱱᱚᱝᱠᱟᱱ ᱯᱨᱚᱵᱞᱮᱢ ᱫᱚ ᱟᱹᱰᱤ ᱜᱟᱱ ᱠᱩᱲᱤ ᱥᱟᱞᱟᱜ ᱦᱩᱭᱩᱜ ᱠᱟᱱᱟ, ᱢᱮᱱᱠᱷᱟᱱ ᱤᱧ ᱫᱚ ᱵᱟᱹᱧ ᱦᱮᱱᱰᱮᱞ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱡᱩᱫᱤ ᱡᱟᱦᱟᱸᱭ ᱯᱮ ᱧᱮᱞᱮᱫ ᱛᱟᱵᱚᱱᱟ, ᱨᱟᱱᱤ ᱫᱮᱣᱜᱟᱱ ᱴᱷᱮᱡ ᱡᱩᱫᱤ ᱥᱮᱴᱮᱨᱚᱜᱼᱟ, ᱟᱹᱰᱤ ᱨᱟᱹᱥᱠᱟᱹ ᱠᱟᱛᱷᱟ᱾ ᱩᱱᱤ ᱡᱩᱫᱤ ᱧᱮᱞᱟᱭ, ᱦᱩᱭ ᱫᱟᱲᱮᱭᱟᱜᱼᱟ ᱩᱱᱤ ᱚᱱᱠᱟᱱ ᱥᱴᱮᱯ ᱦᱟᱛᱟᱣ ᱢᱟᱲᱟᱝ ᱨᱮ ᱠᱤᱪᱷᱩᱜᱟᱱ ᱠᱟᱛᱷᱟᱭ ᱩᱭᱦᱟᱹᱨ ᱧᱟᱢᱟᱭ, ᱚᱱᱠᱟᱱᱟᱜ ᱥᱴᱮᱯ ᱵᱟᱭ ᱦᱟᱛᱟᱣᱟᱭ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ, ᱪᱮᱫ ᱠᱚ ᱠᱟᱛᱷᱟᱧ ᱞᱟᱹᱭ ᱞᱟᱹᱜᱤᱫᱼᱟ, ᱚᱱᱟ ᱠᱟᱛᱷᱟ ᱠᱟᱹᱴᱤᱡ ᱵᱚᱱ ᱟᱸᱡᱚᱢ ᱧᱚᱜ ᱞᱮᱜᱮ᱾ ᱠᱟᱛᱷᱟ ᱫᱚ ᱦᱩᱭᱩᱜ ᱠᱟᱱᱟ, ᱞᱟᱭᱤᱯᱷ ᱡᱟᱦᱟᱸ ᱟᱵᱚ ᱱᱚᱜᱼᱚᱭ ᱵᱚᱱ ᱧᱟᱢ ᱠᱟᱜᱼᱟ, ᱢᱟᱹᱱᱢᱤ ᱡᱤᱣᱤ, ᱱᱚᱣᱟ ᱫᱚ ᱞᱤᱢᱤᱴᱮᱰ ᱵᱟᱠᱷᱨᱟ᱾ ᱛᱮᱦᱮᱧ ᱥᱮ ᱜᱟᱯᱟᱢ ᱜᱩᱡᱩᱜᱼᱟ, ᱜᱮᱨᱮᱱᱴᱤ ᱵᱟᱹᱱᱩᱜ ᱠᱟᱜᱼᱟ᱾ ᱛᱤᱥ ᱛᱟᱨ ᱴᱟᱴᱠᱟ ᱜᱮᱢ ᱜᱩᱡᱩᱜᱼᱟ᱾ ᱱᱚᱜᱼᱚᱭ ᱡᱮ ᱛᱤᱱᱟᱹᱜ ᱫᱤᱱ ᱵᱟᱠᱷᱨᱟ ᱵᱚᱱ ᱦᱮᱡ ᱟᱠᱟᱱᱟ ᱱᱚᱣᱟ ᱫᱷᱟᱹᱨᱛᱤ ᱯᱩᱨᱤ ᱛᱮ, ᱤᱱᱟᱹ ᱵᱷᱤᱛᱤᱨ ᱨᱮᱜᱮ ᱥᱟᱹᱜᱟᱹᱭ ᱫᱚᱵᱚᱱ ᱡᱚᱲᱟᱭᱮᱜᱼᱟ᱾ ᱢᱮᱱᱠᱷᱟᱱ ᱩᱱᱤ ᱚᱠᱚᱭ ᱱᱟᱹᱭ ᱚᱠᱚᱭ, ᱚᱱᱟ ᱥᱟᱞᱟᱜ ᱫᱚ ᱪᱮᱫ ᱦᱚᱸ ᱥᱟᱹᱜᱟᱹᱭ ᱜᱮ ᱵᱟᱹᱱᱩᱜ ᱠᱟᱜᱼᱟ ᱨᱤᱭᱮᱞ ᱨᱮᱫᱚ᱾ ᱟᱵᱚ ᱢᱤᱫᱴᱮᱱ ᱥᱟᱹᱜᱟᱹᱭ ᱡᱚᱲᱟᱣ ᱠᱟᱛᱮ ᱥᱚᱢᱟᱡᱽ ᱨᱮ ᱵᱟᱧᱪᱟᱣ ᱥᱟᱱᱟᱭᱮᱫ ᱵᱚᱱᱟ, ᱥᱚᱢᱟᱡᱽ ᱠᱟᱛᱷᱟ ᱵᱚᱱ ᱩᱭᱦᱟᱹᱨᱮᱜᱼᱟ᱾ ᱱᱩᱭ ᱫᱚ ᱵᱟᱵᱟ ᱠᱟᱱᱟᱭ, ᱱᱩᱭ ᱫᱚ ᱟᱭᱳ ᱠᱟᱱᱟᱭ, ᱱᱩᱭ ᱫᱚ ᱫᱟᱹᱭ, ᱱᱩᱭ ᱫᱚ ᱛᱮᱧᱟᱝ, ᱱᱩᱭ ᱫᱚ ᱫᱟᱫᱟ, ᱱᱩᱭ ᱫᱚ ᱢᱤᱥᱨᱟ, ᱱᱩᱭ ᱫᱚ ᱜᱚᱲᱚᱢ ᱦᱟᱲᱟᱢ, ᱱᱩᱭ ᱫᱚ ᱤᱧᱤᱡ ᱢᱟᱥᱴᱚᱨ, ᱱᱩᱭ ᱫᱚ ᱤᱧᱤᱡ ᱦᱤᱨᱳ, ᱱᱩᱭ ᱫᱚ ᱵᱷᱤᱞᱤᱭᱟᱱ, ᱟᱨ ᱵᱟᱝ ᱱᱩᱭ ᱫᱚ ᱫᱚᱠᱟᱱ ᱵᱟᱞᱟ᱾ ᱢᱟᱱᱮ ᱢᱤᱢᱤᱫᱴᱟᱝ ᱠᱟᱹᱢᱤ ᱦᱚᱨᱟ ᱵᱚᱱ ᱧᱟᱢ ᱠᱟᱣᱱᱟ, ᱢᱤᱫᱴᱟᱝ ᱯᱚᱨᱤᱪᱚᱭ ᱵᱚᱱ ᱧᱟᱢ ᱠᱟᱣᱱᱟ, ᱟᱨ ᱚᱱᱟ ᱯᱚᱨᱤᱪᱚᱭ ᱦᱤᱥᱟᱹᱵ ᱛᱮᱵᱚᱱ ᱵᱟᱧᱪᱟᱜ ᱠᱟᱱᱟ᱾ ᱱᱩᱭ ᱫᱚ ᱵᱟᱵᱟ, ᱵᱟᱵᱟ ᱠᱟᱱᱟᱭ, ᱛᱤᱱᱟᱹᱜ ᱫᱤᱱ ᱵᱟᱠᱷᱨᱟ ᱵᱟᱵᱟ? 50 ᱵᱚᱪᱷᱚᱨ, 60 ᱵᱚᱪᱷᱚᱨ ᱵᱟᱠᱷᱨᱟ ᱵᱟᱵᱟ, ᱛᱤᱱ ᱵᱷᱳᱨᱮᱢ ᱵᱟᱧᱪᱟᱣ ᱠᱚᱜᱼᱟ? ᱢᱟᱱᱮ ᱱᱚᱰᱮ ᱫᱚ ᱠᱟᱛᱷᱟ ᱨᱟᱠᱟᱵ ᱠᱟᱱᱟ, ᱢᱤᱫᱴᱟᱝ ᱟᱭᱳ ᱛᱤᱱᱟᱹᱜ ᱫᱤᱱ ᱵᱟᱠᱷᱨᱟ ᱟᱢ ᱟᱭᱳ, ᱢᱟᱱᱮ ᱛᱤᱱ ᱵᱷᱳᱨᱮᱢ ᱵᱟᱧᱪᱟᱣ ᱠᱚᱜᱼᱟ? ᱥᱟᱯᱳᱡᱽ ᱟᱢ 10 ᱵᱚᱪᱷᱚᱨᱮᱢ ᱜᱩᱡᱩᱜ ᱠᱟᱱᱟ, 10 ᱵᱚᱪᱷᱚᱨ ᱫᱷᱟᱹᱵᱤᱡ ᱜᱮ ᱩᱱᱤ ᱫᱚ ᱟᱭᱳᱭ ᱛᱟᱦᱮᱸ ᱠᱟᱱᱟ, ᱤᱱᱟᱹ ᱯᱚᱨᱮ ᱫᱚ ᱪᱟᱵᱟᱭᱮᱱᱟ᱾ ᱤᱱᱟᱹ ᱯᱚᱨᱮ ᱫᱚ ᱟᱢ ᱫᱚ ᱚᱠᱚᱭ, ᱩᱱᱤ ᱚᱠᱚᱭ, ᱪᱮᱫ ᱦᱚᱸ ᱨᱤᱞᱮᱥᱚᱱ ᱜᱮ ᱵᱟᱹᱱᱩᱜᱼᱟ᱾ ᱪᱮᱫᱟᱜ ᱥᱮ ᱟᱢ ᱢᱟᱢ ᱜᱚᱡ ᱮᱱᱟ᱾ ᱟᱢᱮᱢ ᱵᱷᱟᱹᱵᱤᱭᱟ ᱟᱹᱰᱤ ᱢᱟᱨᱟᱝ ᱤᱧ ᱠᱟᱹᱢᱤ ᱠᱟᱜᱼᱟ, ᱤᱧᱟᱹᱜ ᱠᱟᱛᱷᱟ ᱠᱚ ᱰᱤᱥᱠᱚᱥᱚᱱᱟ, ᱨᱚᱯᱚᱲᱟᱠᱚ, ᱚᱱᱟ ᱜᱚᱡ ᱨᱮᱱᱟᱜ ᱠᱟᱛᱷᱟᱧ ᱞᱟᱹᱭᱮᱜᱼᱟ᱾ ᱥᱟᱯᱳᱡᱽ ᱢᱤᱫᱴᱟᱝ ᱦᱚᱲ 50 ᱵᱚᱪᱷᱚᱨᱮ ᱵᱟᱧᱪᱟᱣ ᱮᱱᱟᱭ, ᱛᱟᱯᱚᱨᱮ ᱜᱚᱡ ᱮᱱᱟᱭ᱾ ᱜᱚᱡ ᱮᱱ ᱛᱟᱭᱚᱢ ᱯᱩᱭᱞᱩ ᱫᱤᱱ ᱨᱮ ᱡᱷᱚᱛᱚ ᱦᱚᱲ ᱠᱚ ᱨᱟᱜᱟ, ᱩᱭᱦᱟᱹᱨᱮᱭᱟ ᱠᱚ, ᱟᱹᱰᱤ ᱵᱮᱥ ᱦᱚᱲᱮ ᱛᱟᱦᱮᱸ ᱠᱟᱱᱟ, ᱟᱹᱰᱤ ᱵᱮᱥ, ᱟᱹᱰᱤ ᱵᱮᱥ ᱮ ᱠᱟᱹᱢᱤ ᱦᱚᱴᱚ ᱞᱮᱫᱟᱭ᱾ ᱪᱮᱫᱟᱜ ᱠᱚ ᱩᱭᱦᱟᱹᱨᱟ? ᱪᱮᱫᱟᱜ ᱥᱮ ᱟᱢ ᱵᱟᱹᱱᱩᱜ ᱢᱮᱭᱟ, ᱨᱤᱥᱮᱱᱴᱞᱤ ᱠᱟᱛᱷᱟ ᱠᱚ ᱟᱸᱡᱚᱢ ᱠᱟᱜᱼᱟ, ᱢᱟᱱᱮ ᱤᱱ ᱦᱤᱞᱳᱜ ᱪᱮᱫ ᱮ ᱪᱤᱠᱟᱹᱭᱮᱫ ᱛᱟᱦᱮᱸ ᱟᱭ, ᱚᱱᱮ ᱚᱱᱟ ᱠᱟᱛᱷᱟ ᱠᱚ ᱩᱭᱦᱟᱹᱨᱟ᱾ ᱟᱨ ᱵᱟᱝ ᱚᱠᱚᱭ ᱥᱟᱞᱟᱜ ᱪᱮᱫ ᱠᱚ ᱜᱷᱚᱴᱚᱱᱟ ᱜᱷᱚᱴᱟᱣ ᱟᱠᱟᱱᱟ, ᱱᱟᱹᱭ ᱦᱚᱲ ᱥᱟᱞᱟᱜ ᱯᱟᱹᱨᱣᱟᱹᱧ ᱧᱩᱭᱮᱫ ᱛᱟᱦᱮᱸᱫ, ᱚᱱᱟ ᱠᱟᱛᱷᱟ ᱩᱱᱤ ᱫᱚᱭ ᱩᱭᱦᱟᱹᱨᱟ᱾ ᱱᱟᱹᱭ ᱦᱚᱲ ᱢᱤᱫ ᱫᱤᱱ 1000 ᱴᱟᱠᱟ ᱩᱫᱷᱟᱹᱨᱤᱧ ᱮᱢᱟᱫᱮ ᱛᱟᱦᱮᱸᱫ, ᱚᱱᱟ ᱠᱟᱛᱷᱟ ᱩᱭᱦᱟᱹᱨ ᱛᱮ ᱩᱱᱤ ᱨᱟᱜᱟᱭ᱾ ᱢᱤᱫ ᱦᱚᱲ ᱥᱟᱞᱟᱜ ᱢᱤᱫ ᱥᱮᱱᱤᱧ ᱜᱚᱲᱚᱣᱟᱫᱮ ᱛᱟᱦᱮᱸᱫ, ᱡᱟᱛᱨᱟ ᱯᱟᱛᱟ ᱧᱮᱞᱤᱧ ᱪᱟᱞᱟᱣ ᱞᱮᱱᱟ, ᱚᱱᱟ ᱩᱭᱦᱟᱹᱨ ᱠᱟᱛᱮ ᱩᱱᱤ ᱨᱟᱜᱟᱭ᱾ ᱚᱠᱚᱭ ᱛᱟᱹᱨᱤᱧ ᱠᱟᱹᱢᱤᱭᱟᱫᱮ ᱛᱟᱦᱮᱸᱫ, ᱚᱱᱟ ᱩᱭᱦᱟᱹᱨ ᱠᱟᱛᱮ ᱩᱱᱤ ᱨᱟᱜᱟᱭ᱾ ᱤᱱ ᱦᱤᱞᱳᱜ, ᱜᱩᱡᱩᱜ ᱦᱤᱞᱳᱜ ᱟᱜ ᱜᱷᱚᱴᱚᱱᱟ ᱜᱤᱧ ᱞᱟᱹᱭᱮᱜᱼᱟ᱾ ᱡᱚᱠᱷᱚᱱ ᱨᱟᱯᱟᱜ ᱠᱚ ᱤᱫᱤᱭᱮ ᱠᱟᱱᱟ, ᱨᱟᱯᱟᱜ ᱤᱫᱤ ᱫᱚ ᱵᱟᱹᱴᱤ ᱨᱮ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱠᱚ ᱪᱟᱵᱟ ᱠᱟᱛᱮ ᱱᱩᱠᱩ ᱡᱮ ᱛᱩᱯᱩᱱ ᱩᱢᱩᱜ ᱠᱚᱠᱚ ᱥᱮᱱᱚᱜᱼᱟ, ᱛᱟᱨᱯᱚᱨᱮ ᱱᱩᱠᱩ ᱨᱟᱯᱟᱜ ᱠᱚ ᱪᱟᱞᱟᱜᱼᱟ᱾ ᱨᱟᱯᱟᱜ ᱡᱚᱠᱷᱟᱜ ᱜᱮ ᱥᱤᱪᱩᱭᱮᱥᱚᱱ ᱯᱩᱨᱟᱹ ᱵᱚᱫᱚᱞ ᱩᱛᱟᱹᱨᱚᱜᱼᱟ᱾ ᱨᱟᱯᱟᱜ ᱚᱠᱛᱚ ᱟᱫᱚ ᱟᱢ ᱪᱤᱠᱟᱹᱛᱮᱢ ᱜᱚᱡ ᱮᱱᱟ, ᱚᱠᱟ ᱞᱮᱠᱟᱱ ᱦᱚᱲᱮᱢ ᱛᱟᱦᱮᱸ ᱠᱟᱱᱟ, ᱚᱱᱟ ᱫᱚ ᱵᱟᱠᱚ ᱨᱚᱯᱚᱲᱟ᱾ ᱩᱱ ᱡᱚᱠᱷᱟᱜ ᱫᱚ ᱚᱱᱮ ᱡᱮ ᱰᱟᱹᱦᱤ ᱰᱷᱟᱠᱟ ᱯᱩᱭᱥᱟᱹ ᱠᱚ ᱧᱟᱢ ᱠᱚᱜ ᱫᱚ, ᱭᱟ, ᱚᱠᱟ ᱠᱷᱚᱡ ᱦᱟᱺᱰᱤ ᱟᱹᱜᱩᱭ ᱛᱟᱵᱚᱱ ᱯᱮ, ᱦᱟᱺᱰᱤ ᱠᱟᱛᱷᱟ ᱠᱚ ᱰᱤᱥᱠᱚᱥᱚᱱᱟ᱾ ᱚᱠᱟ ᱠᱷᱚᱡ ᱦᱟᱺᱰᱤ ᱟᱹᱜᱩ ᱞᱮᱠᱷᱟᱱ ᱫᱚ ᱱᱟᱯᱟᱭ ᱠᱚᱜᱼᱟ, ᱛᱤᱱᱟᱹᱜ ᱜᱟᱱ ᱭᱟ ᱯᱩᱭᱥᱟᱹ ᱦᱩᱭᱮᱱ ᱛᱟᱵᱚᱱᱟ? ᱚ, 200-300 ᱴᱟᱠᱟ ᱦᱩᱭ ᱟᱠᱟᱱᱟ᱾ ᱦᱮᱸ, ᱢᱤᱫᱴᱟᱝ ᱦᱟᱺᱰᱤ ᱢᱩᱞᱟᱹᱣ ᱛᱟᱵᱚᱱ ᱯᱮ, ᱠᱤ ᱯᱟᱹᱨᱣᱟᱹ ᱟᱹᱜᱩᱭ ᱯᱮ᱾ ᱚᱱᱟ ᱠᱟᱛᱷᱟ ᱠᱚ ᱨᱚᱯᱚᱲᱟ᱾ ᱤᱱᱟᱹ ᱯᱚᱨᱮ ᱱᱟᱰᱮ ᱥᱮᱸᱜᱮᱞ ᱵᱟᱝ ᱡᱩᱞᱩᱜ ᱠᱟᱱᱟ, ᱭᱟ, ᱵᱷᱟᱜᱮ ᱴᱷᱤᱠ ᱩᱥᱠᱩᱨ ᱢᱮ, ᱩᱥᱠᱩᱨ ᱠᱟᱛᱷᱟ ᱠᱚ ᱨᱚᱯᱚᱲᱟ, ᱵᱟᱝ ᱡᱩᱞᱩᱜ ᱠᱟᱱᱟ, ᱭᱟ, ᱱᱟᱛᱮ ᱛᱤ ᱢᱟ ᱚᱰᱚᱠᱮᱱ ᱛᱟᱭ ᱫᱚ, ᱚᱱᱟ ᱴᱷᱮᱞᱟᱣ ᱠᱷᱟᱹᱲ ᱢᱮ᱾ ᱚᱱᱮ ᱚᱱᱟ ᱠᱟᱛᱷᱟ ᱠᱚ ᱨᱚᱯᱚᱲᱟ᱾ ᱪᱤᱠᱟᱹᱛᱮ ᱚᱱᱟ ᱨᱟᱯᱟᱜ ᱠᱟᱹᱢᱤ ᱦᱚᱨᱟ ᱪᱟᱵᱟᱜᱼᱟ? ᱟᱢᱟᱜ ᱠᱟᱛᱷᱟ ᱫᱚ ᱵᱟᱹᱭ ᱵᱟᱹᱭ ᱛᱮ ᱪᱟᱵᱟ ᱤᱫᱤᱱᱟ᱾ ᱤᱱᱟᱹ ᱯᱚᱨᱮ ᱪᱟᱵᱟᱭᱮᱱ ᱯᱚᱨᱮ ᱡᱚᱠᱷᱚᱱ ᱚᱲᱟᱜ ᱨᱮ ᱡᱚᱛᱚ ᱦᱚᱲ ᱠᱚ ᱥᱮᱴᱮᱨᱚᱜᱼᱟ, ᱩᱱ ᱡᱚᱠᱷᱟᱜ ᱫᱚ ᱪᱤᱠᱟᱹᱛᱮ ᱱᱩᱭᱟᱜ ᱛᱮᱞᱦᱟᱱ ᱠᱟᱹᱢᱤ ᱦᱚᱨᱟ ᱠᱚ ᱦᱩᱭᱩᱜᱼᱟ, ᱚᱱᱟ ᱠᱚ ᱠᱟᱛᱷᱟ ᱠᱚ ᱰᱤᱥᱠᱚᱥᱟ᱾ ᱚᱠᱚᱭ ᱠᱚ ᱯᱮᱲᱟ ᱦᱚᱲ ᱠᱚᱠᱚ ᱦᱮᱡ ᱠᱟᱱᱟ, ᱨᱩᱣᱟᱹᱲ ᱠᱟᱱᱟ ᱠᱚ, ᱩᱱᱠᱩ ᱠᱚᱠᱚ ᱢᱟᱱᱟ ᱠᱚᱣᱟ, "ᱠᱩᱢᱟᱹᱝ, ᱟᱢ ᱫᱚ ᱟᱞᱚᱢ ᱥᱮᱱᱚᱜᱼᱟ, ᱠᱟᱹᱢᱤ ᱦᱚᱨᱟ ᱪᱟᱵᱟ ᱞᱮᱱ ᱜᱮ", ᱵᱟᱠᱷᱟᱡ ᱡᱟᱦᱟᱸᱭ ᱠᱚᱜᱮ ᱦᱟᱸᱜ ᱚᱱᱮ ᱚᱱᱠᱟ, ᱢᱟᱱᱮ ᱡᱟᱦᱟᱸᱭ ᱠᱚᱠᱚ ᱨᱩᱣᱟᱹᱲᱟ, ᱩᱱᱠᱩ ᱠᱚ ᱢᱟᱱᱟ ᱠᱚᱣᱟ᱾ ᱟᱨ ᱠᱤᱪᱷᱩ ᱫᱤᱱ ᱯᱚᱨᱮ ᱫᱚ ᱟᱫᱚ ᱦᱟᱸᱜ ᱴᱮᱱᱥᱚᱱ ᱛᱟᱦᱮᱱᱟ ᱯᱷᱮᱢᱤᱞᱤ ᱦᱚᱲᱟᱜ ᱫᱚ, ᱵᱷᱟᱸᱰᱟᱱ ᱪᱤᱠᱟᱹ ᱛᱮᱵᱚᱱ ᱩᱢᱟ, ᱯᱩᱭᱥᱟᱹ ᱢᱟ ᱵᱟᱹᱱᱩᱜ ᱠᱟᱜᱼᱟ᱾ ᱠᱟᱹᱢᱤ ᱡᱚᱠᱷᱚᱱ ᱵᱷᱟᱸᱰᱟᱱ ᱩᱢ ᱵᱟᱝ ᱪᱟᱵᱟᱜ ᱵᱷᱳᱨ ᱮᱴᱟᱜ ᱠᱟᱹᱢᱤ ᱦᱚᱨᱟ ᱵᱟᱝ ᱜᱟᱱᱚᱜᱼᱟ, ᱵᱟᱯᱞᱟ ᱠᱟᱹᱢᱤ ᱦᱚᱨᱟ ᱠᱚ᱾ ᱛᱚ ᱚᱱᱟ ᱪᱟᱵᱟ ᱢᱤᱫᱴᱟᱝ ᱟᱹᱰᱤ ᱢᱟᱨᱟᱝ ᱴᱮᱱᱥᱚᱱ, ᱯᱩᱭᱥᱟᱹ ᱵᱟᱹᱱᱩᱜᱼᱟ, ᱯᱩᱭᱥᱟᱹ ᱚᱠᱚᱭ ᱡᱩᱫᱤ ᱵᱟᱦᱨᱮ ᱥᱮᱫ ᱨᱮ ᱦᱮᱱᱟᱜ, ᱩᱱᱤ ᱠᱚ ᱢᱮᱛᱟᱭ ᱠᱟᱱᱟ, "ᱫᱮ 20-25 ᱦᱟᱡᱟᱨ ᱵᱷᱮᱡᱟᱭ ᱢᱮ, ᱛᱚ ᱱᱚᱜᱼᱚᱭ ᱱᱚᱣᱟ ᱟᱨ ᱢᱤᱫ ᱪᱟᱸᱫᱚ ᱯᱚᱨᱮ ᱵᱚᱱ ᱵᱷᱟᱸᱰᱟᱱᱮᱭᱟ, ᱠᱤ ᱥᱟᱠᱨᱟᱛ ᱡᱚᱠᱷᱟᱜ ᱵᱚᱱ ᱵᱷᱟᱸᱰᱟᱱᱮᱭᱟ, ᱵᱷᱟᱸᱰᱟᱱ ᱵᱟᱠᱷᱨᱟ ᱚᱱᱟ ᱴᱮᱱᱥᱚᱱ᱾ ᱛᱤᱱ ᱵᱷᱳᱨ ᱟᱹᱣᱨᱤ ᱠᱚ ᱵᱷᱟᱸᱰᱟᱱ ᱢᱮᱭᱟ, ᱤᱱᱟᱹ ᱵᱟᱠᱷᱨᱟ ᱫᱚ ᱚᱲᱟᱜ ᱦᱚᱲ ᱠᱚ ᱩᱭᱦᱟᱹᱨ ᱢᱮᱭᱟ ᱡᱮ ᱱᱩᱭᱟᱜ ᱵᱷᱟᱸᱰᱟᱱ ᱠᱟᱹᱢᱤ ᱦᱚᱨᱟ ᱢᱮᱱᱟᱜᱼᱟ, ᱢᱮᱱᱠᱷᱟᱱ ᱟᱹᱛᱩ ᱫᱤᱥᱚᱢ ᱦᱚᱲ ᱫᱚ ᱵᱟᱝᱟ᱾ ᱵᱷᱟᱸᱰᱟᱱ ᱢᱤᱫ ᱫᱷᱟᱣ ᱪᱟᱵᱟᱭᱮᱱᱟ, ᱥᱟᱯᱳᱡᱽ ᱟᱢ 10 ᱫᱤᱱ, 15 ᱫᱤᱱ ᱨᱮᱜᱮ ᱠᱤᱝᱵᱟ ᱢᱤᱫ ᱪᱟᱸᱫᱚ ᱵᱷᱤᱛᱤᱨ ᱨᱮᱠᱚ ᱵᱷᱟᱸᱰᱟᱱ ᱠᱮᱫ ᱢᱮᱭᱟ, ᱢᱤᱫ ᱪᱟᱸᱫᱚ ᱯᱚᱨᱮ ᱫᱚ ᱪᱟᱵᱟ, ᱯᱷᱤᱱᱤᱥ, ᱚᱞ ᱯᱷᱤᱱᱤᱥ, ᱢᱟᱱᱮ ᱟᱫᱚ ᱪᱮᱫ ᱦᱚᱸ ᱵᱟᱹᱱᱩᱜᱼᱟ᱾ ᱢᱟᱱᱮ ᱱᱚᱜᱼᱚᱭ ᱱᱚᱝᱠᱟ ᱦᱩᱭᱩᱜ ᱠᱟᱱᱟ ᱞᱟᱭᱤᱯᱷ ᱨᱮᱱᱟᱜ ᱥᱴᱳᱨᱤ ᱫᱚ᱾ ᱢᱤᱫ ᱦᱚᱲ ᱜᱚᱡ ᱮᱱ ᱛᱟᱭᱚᱢ ᱢᱤᱫ ᱪᱟᱸᱫᱚ ᱵᱷᱤᱛᱤᱨ ᱨᱮ ᱡᱩᱫᱤ ᱠᱟᱹᱢᱤ ᱦᱚᱨᱟ ᱡᱷᱚᱛᱚ ᱪᱟᱵᱟᱜ ᱠᱟᱱ ᱛᱟᱭᱟ, ᱛᱚᱵᱮ ᱫᱚ ᱩᱱᱤ ᱫᱚ ᱟᱫᱚ ᱵᱟᱝ ᱠᱚ ᱩᱭᱦᱟᱹᱨᱮᱭᱟ, ᱩᱱᱤᱭᱟᱜ ᱞᱟᱭᱤᱯᱷ ᱫᱚ ᱚᱸᱰᱮ ᱜᱮ ᱪᱟᱵᱟᱭᱮᱱᱟ᱾ ᱡᱟᱦᱟᱸ ᱛᱤᱱᱟᱹᱜ ᱢᱟᱨᱟᱝ ᱜᱮᱢ ᱠᱟᱹᱢᱤ ᱠᱟᱜ, ᱰᱤᱥᱠᱚᱥ ᱦᱚᱸ ᱵᱟᱠᱚ ᱰᱤᱥᱠᱚᱥ᱾ ᱟᱫᱚ ᱡᱟᱦᱟᱸ ᱛᱤᱥ ᱨᱮ ᱚᱱᱮ ᱢᱤᱴᱤᱝ ᱠᱚ ᱚᱠᱛᱚ ᱠᱟᱛᱷᱟ ᱨᱟᱠᱟᱵᱼᱟ, "ᱚ, ᱩᱱᱤ ᱟᱹᱰᱤ ᱵᱷᱟᱹᱜᱤ ᱦᱚᱲᱮ ᱛᱟᱦᱮᱸ ᱠᱟᱱᱟ", ᱮᱱᱮ ᱤᱱᱟᱹ ᱢᱤᱫ ᱞᱟᱭᱤᱱ ᱛᱮ, ᱟᱫᱚ ᱪᱮᱫ ᱦᱚᱸ ᱵᱟᱝ᱾ ᱚᱱᱮ ᱚᱱᱟ ᱠᱷᱟᱹᱛᱤᱨ ᱱᱚᱣᱟ ᱡᱤᱣᱤ ᱡᱟᱦᱟᱸ ᱵᱚᱱ ᱧᱟᱢ ᱠᱟᱜᱼᱟ ᱟᱨ ᱡᱟᱦᱟᱸ ᱥᱟᱹᱜᱟᱹᱭ ᱵᱚᱱ ᱛᱚᱞ ᱠᱟᱜᱼᱟ, ᱱᱚᱣᱟ ᱫᱚ ᱞᱤᱢᱤᱴᱮᱰ ᱵᱟᱠᱷᱨᱟ᱾ ᱱᱩᱭ ᱫᱚ ᱱᱚᱣᱟ ᱡᱚᱱᱚᱢ ᱵᱟᱠᱷᱨᱟ ᱜᱮ, ᱱᱚᱜᱼᱚᱭ ᱛᱤᱱᱟᱹᱜ ᱫᱤᱱ ᱦᱟᱸᱜ ᱵᱟᱧᱪᱟᱣ ᱢᱮᱱᱟᱭ, ᱤᱱᱟᱹᱜ ᱵᱷᱳᱨ ᱜᱮ ᱱᱩᱭ ᱫᱚ ᱤᱧ ᱵᱟᱵᱟ, ᱱᱩᱭ ᱫᱚ ᱤᱧ ᱟᱭᱳ, ᱱᱩᱭ ᱫᱚ ᱤᱧ ᱡᱟᱶᱟᱭ, ᱱᱩᱭ ᱫᱚ ᱤᱧ ᱵᱟᱹᱦᱩ᱾ ᱛᱚ ᱱᱚᱜᱼᱚᱭ ᱱᱚᱝᱠᱟ ᱠᱟᱛᱷᱟ, ᱥᱟᱹᱜᱟᱹᱭ ᱫᱚ ᱞᱤᱢᱤᱴ ᱜᱮᱭᱟ, ᱵᱟᱝ ᱟᱱᱞᱤᱢᱤᱴᱮᱰᱟ᱾ ᱱᱚᱣᱟ ᱫᱚ ᱴᱮᱢᱯᱳᱨᱟᱨᱤ ᱡᱤᱱᱤᱥ ᱠᱟᱱᱟ᱾ ᱡᱮᱦᱮᱛᱩ ᱥᱚᱢᱟᱡᱽ ᱨᱮᱵᱚᱱ ᱵᱟᱧᱪᱟᱣ ᱟᱠᱟᱱᱟ, ᱚᱱᱟ ᱠᱷᱟᱹᱛᱤᱨ ᱥᱚᱢᱟᱡᱽ ᱨᱮ ᱢᱤᱫᱴᱟᱝ ᱥᱟᱹᱜᱟᱹᱭ ᱫᱚᱦᱚ ᱠᱟᱛᱮ ᱟᱵᱚ ᱵᱟᱧᱪᱟᱣ ᱦᱩᱭ ᱟᱵᱚᱱ ᱠᱟᱱᱟ᱾ ᱨᱤᱭᱮᱞ ᱨᱮ ᱡᱩᱫᱤ ᱵᱚᱱ ᱧᱮᱞᱟ, ᱢᱟᱹᱱᱢᱤ ᱡᱤᱣᱤ ᱫᱚ ᱪᱮᱫ ᱦᱚᱸ ᱵᱟᱝ ᱠᱟᱱᱟ, ᱜᱚᱡ ᱯᱚᱨᱮ ᱫᱚ ᱪᱮᱫ ᱦᱚᱸ ᱵᱟᱝ ᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱫᱤᱱ ᱵᱚᱱ ᱵᱟᱧᱪᱟᱜ ᱠᱟᱛᱷᱟ, ᱤᱱᱟᱹᱜ ᱫᱤᱱ ᱚᱴᱳᱢᱮᱴᱤᱠ ᱵᱟᱧᱪᱟᱣ ᱦᱚᱪᱚᱱᱚᱜ ᱵᱚᱱ᱾ ᱟᱵᱚ ᱵᱟᱰᱟᱭ ᱛᱩᱞᱩᱡ ᱟᱞᱚ ᱵᱚᱱ ᱱᱚᱥᱴᱚᱭ ᱢᱟ ᱟᱵᱚᱣᱟᱜ ᱡᱤᱣᱤ᱾ ᱥᱟᱯᱳᱡᱽ ᱤᱧᱟᱹᱜ ᱞᱟᱭᱤᱯᱷ ᱴᱟᱭᱤᱢ ᱢᱮᱱᱟᱜ ᱠᱟᱜᱼᱟ, 60 ᱵᱚᱪᱷᱚᱨᱤᱧ ᱵᱟᱧᱪᱟᱜᱼᱟ, ᱛᱚ 60 ᱵᱚᱪᱷᱚᱨ ᱵᱟᱧᱪᱟᱣ ᱦᱚᱪᱚᱱᱚᱜ, 40 ᱵᱚᱪᱷᱚᱨ, 50 ᱵᱚᱪᱷᱚᱨ ᱵᱟᱧᱪᱟᱣ ᱠᱟᱛᱷᱟ, ᱵᱟᱧᱪᱟᱣ ᱦᱚᱪᱚᱱᱚᱜ᱾ ᱤᱧ ᱛᱮ ᱪᱮᱫᱟᱜ? ᱤᱧ ᱱᱚᱰᱮ ᱱᱤᱛᱤᱧ ᱢᱚᱱᱮᱭᱟ, ᱢᱤᱫᱴᱟᱝ ᱮᱴᱠᱮᱴᱚᱬᱮ ᱦᱩᱭ ᱠᱟᱱᱟ, ᱤᱧᱤᱧ ᱢᱚᱱᱮᱭᱟ ᱵᱟᱝᱟ, ᱤᱧ ᱫᱚ ᱟᱫᱚ ᱱᱚᱣᱟ ᱞᱟᱭᱤᱯᱷ ᱵᱟᱹᱧ ᱫᱚᱦᱚᱭᱟ, ᱱᱚᱣᱟ ᱞᱟᱭᱤᱯᱷ ᱢᱮᱱᱟᱜ ᱛᱮ ᱟᱹᱰᱤᱜᱟᱱ ᱮᱴᱠᱮᱴᱚᱬᱮ ᱦᱩᱭᱩᱜ ᱠᱟᱱᱟ, ᱛᱟᱨᱯᱚᱨᱮᱧ ᱥᱮᱥ ᱜᱚᱫ ᱠᱟᱜᱼᱟ᱾ ᱡᱟᱦᱟᱱᱟᱜ ᱜᱮ ᱢᱤᱫᱴᱟᱝ ᱯᱚᱫᱚᱠᱷᱮᱯ ᱤᱧ ᱦᱟᱛᱟᱣᱟ, ᱵᱟᱠᱷᱟᱡ ᱤᱧ ᱜᱩᱡᱩᱜᱼᱟ, ᱵᱤᱥᱤᱧ ᱧᱩᱭᱟ, ᱥᱩᱭᱥᱟᱭᱤᱰ ᱤᱧ, ᱵᱟᱠᱷᱟᱡ ᱤᱧ ᱦᱟᱸᱰᱮ ᱴᱨᱮᱱ ᱞᱟᱭᱤᱱ ᱨᱮ ᱪᱟᱞᱟᱣ ᱠᱟᱛᱮ ᱤᱧ ᱜᱩᱲᱫᱟᱹᱜᱼᱟ, ᱢᱟᱱᱮ ᱜᱟᱹᱰᱤ ᱥᱟᱞᱟᱜ ᱤᱧ ᱫᱚᱦᱚ ᱠᱟᱜᱼᱟ᱾ ᱱᱚᱜᱼᱚᱭ ᱡᱮ ᱵᱟᱰᱟᱭ ᱛᱩᱞᱩᱡ ᱚᱠᱟ ᱵᱚᱱ ᱮᱴᱮᱢᱮᱜᱼᱟ, ᱱᱚᱜᱼᱚᱭ ᱱᱚᱣᱟ ᱟᱵᱚᱣᱟᱜ ᱞᱟᱭᱤᱯᱷ ᱱᱚᱥᱴᱚ ᱵᱟᱠᱷᱨᱟ, ᱱᱚᱜᱼᱚᱭ ᱱᱚᱣᱟ ᱫᱚ ᱵᱟᱭ ᱴᱷᱤᱠ ᱠᱟᱱᱟ᱾ ᱛᱚ ᱤᱧᱟᱹᱜ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱱᱚᱜᱼᱚᱭ ᱡᱮ ᱨᱟᱱᱤ ᱫᱮᱣᱜᱟᱱ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱛᱚ ᱩᱱᱤ ᱰᱤᱯᱨᱮᱥᱚᱱ ᱨᱮ ᱢᱮᱱᱟᱭᱟ᱾ ᱛᱚᱵᱮ ᱱᱚᱣᱟ ᱵᱷᱤᱰᱤᱭᱳ ᱟᱸᱡᱚᱢ ᱠᱟᱛᱮ ᱟᱨ ᱵᱟᱝ ᱧᱮᱞ ᱠᱟᱛᱮ ᱦᱩᱭ ᱫᱟᱲᱮᱭᱟᱜᱼᱟ ᱱᱟᱥᱮᱱᱟᱜ ᱚᱱᱟ ᱠᱚ ᱡᱟᱦᱟᱱᱟᱜ ᱮᱴᱠᱮᱴᱚᱬᱮ ᱦᱩᱭᱩᱜ ᱢᱟᱲᱟᱝ ᱨᱮ ᱠᱤᱪᱷᱤ ᱜᱟᱱ ᱠᱟᱛᱷᱟᱭ ᱩᱭᱦᱟᱹᱨ ᱫᱚᱦᱚᱭᱟᱭ᱾ ᱟᱨ ᱞᱟᱭᱤᱯᱷ ᱪᱮᱫ ᱠᱟᱱᱟ ᱚᱱᱟ ᱴᱷᱤᱠᱟᱹ ᱫᱚᱨᱠᱟᱨ᱾ ᱞᱟᱭᱤᱯᱷ ᱨᱮᱫᱚ ᱟᱹᱰᱤᱜᱟᱱ ᱫᱩᱠ ᱦᱤᱡᱩᱜᱼᱟ, ᱟᱹᱰᱤᱜᱟᱱ ᱥᱩᱠ ᱦᱤᱡᱩᱜᱼᱟ, ᱢᱮᱱᱠᱷᱟᱱ ᱚᱱᱟ ᱫᱚ ᱟᱯᱱᱟᱨ ᱛᱮᱜᱮ ᱵᱚᱱ ᱥᱚᱞᱵᱷᱟ᱾ ᱩᱱᱤ ᱞᱟᱹᱭᱮᱫᱼᱟᱭ, "ᱵᱟᱹᱧ ᱥᱚᱞᱵᱷ ᱫᱟᱲᱮᱭᱟᱜ ᱠᱟᱱᱟ᱾" ᱛᱚ ᱯᱨᱚᱵᱞᱮᱢ ᱞᱟᱹᱭ ᱛᱟᱢ, ᱪᱮᱫ ᱯᱨᱚᱵᱞᱮᱢ ᱞᱟᱹᱭ ᱢᱮ, ᱤᱧ 101% ᱥᱚᱞᱩᱥᱚᱱ ᱤᱧ ᱮᱢᱟᱢᱟ, ᱤᱧ ᱜᱮᱨᱮᱱᱴᱤᱧ ᱮᱢᱟᱢ ᱠᱟᱱᱟ, ᱤᱧ ᱥᱚᱞᱩᱥᱚᱱ ᱤᱧ ᱮᱢᱟᱢᱟ, ᱟᱨ ᱚᱱᱟ ᱯᱟᱨᱯᱷᱮᱠᱴ ᱥᱚᱞᱩᱥᱚᱱ᱾ ᱤᱧ ᱴᱷᱮᱡ ᱤᱱᱟᱹᱜ ᱥᱟᱦᱚᱥ ᱢᱮᱱᱟᱜ ᱠᱟᱜᱼᱟ, ᱟᱢ ᱥᱚᱞᱩᱥᱚᱱ ᱤᱧ ᱮᱢ ᱫᱟᱲᱮᱭᱟᱢᱟ᱾ ᱛᱚ ᱩᱱᱤ ᱵᱟᱭ ᱞᱟᱹᱭ ᱠᱟᱜᱼᱟᱭ ᱯᱨᱚᱵᱞᱮᱢ, ᱟᱨ ᱚᱠᱚᱭ ᱦᱚᱲ ᱫᱩᱥᱤ ᱢᱮᱱᱛᱮ ᱞᱟᱹᱭ ᱠᱟᱱᱟᱭ ᱩᱱᱤᱭᱟᱜ ᱧᱩᱛᱩᱢ ᱦᱚᱸ ᱵᱟᱭ ᱞᱟᱹᱭ ᱠᱟᱜᱼᱟᱭ᱾ ᱛᱚ ᱤᱧ ᱱᱚᱰᱮ ᱜᱮᱥ ᱤᱧ ᱪᱮᱫ ᱞᱮᱠᱟᱱ ᱯᱨᱚᱵᱞᱮᱢ ᱦᱩᱭ ᱠᱚᱜᱼᱟ᱾ ᱤᱱᱟᱹ ᱢᱟᱲᱟᱝ ᱨᱮ ᱤᱧᱟᱹᱜ ᱠᱟᱛᱷᱟᱧ ᱞᱟᱹᱭᱟ, ᱤᱱᱟᱹ ᱯᱚᱨᱮ ᱩᱱᱤᱭᱟᱜ ᱠᱟᱛᱷᱟ ᱵᱚᱱ ᱨᱚᱯᱚᱲᱟ᱾ ᱤᱧᱟᱹᱜ ᱞᱟᱭᱤᱯᱷ ᱨᱮ ᱚᱱᱠᱟ ᱜᱮ ᱢᱤᱫᱴᱟᱝ ᱚᱱᱠᱟ ᱜᱷᱚᱴᱚᱱᱟ ᱜᱷᱚᱴᱟᱣ ᱞᱮᱱᱟ ᱟᱹᱰᱤ ᱞᱟᱦᱟ ᱨᱮ, ᱡᱟᱦᱟᱸ ᱵᱚᱱ ᱞᱟᱹᱭᱟ ᱢᱮᱠᱥᱤᱢᱟᱢ ᱦᱚᱲ ᱥᱟᱞᱟᱜ ᱦᱩᱭᱩᱜ ᱠᱟᱱᱟ, ᱥᱤᱨᱤᱭᱟᱥ ᱞᱚᱵᱷ ᱡᱟᱦᱟᱸ ᱵᱚᱱ ᱢᱮᱛᱟᱜ ᱠᱟᱱᱟ, ᱫᱩᱞᱟᱹᱲ, ᱥᱤᱨᱤᱭᱟᱥ ᱫᱩᱞᱟᱹᱲ, ᱚᱱᱠᱟ ᱡᱷᱚᱛᱚ ᱦᱚᱲ ᱥᱟᱞᱟᱜ ᱜᱮ ᱯᱨᱟᱭ ᱦᱩᱭᱩᱜ ᱠᱟᱱᱟ᱾ ᱚᱱᱠᱟᱱᱟᱜ ᱠᱷᱚᱱ ᱦᱚᱸ ᱤᱧ ᱚᱰᱚᱠ ᱠᱟᱛᱮᱫ, ᱵᱨᱮᱠᱚᱯ ᱠᱟᱛᱮᱫ, ᱚᱱᱠᱟᱱᱟᱜ ᱡᱟᱭᱜᱟ ᱠᱷᱚᱱ ᱦᱚᱸ ᱱᱤᱛ ᱴᱷᱤᱠ ᱨᱮᱜᱮ ᱢᱤᱱᱟᱹᱧᱟ᱾ ᱤᱧ ᱦᱚᱸ ᱰᱤᱯᱨᱮᱥᱚᱱ ᱨᱤᱧ ᱪᱟᱞᱟᱣ ᱞᱮᱱᱟ, ᱢᱮᱱᱠᱷᱟᱱ ᱤᱧ ᱤᱧ ᱛᱮᱜᱮ ᱚᱱᱟ ᱯᱨᱚᱵᱞᱮᱢ ᱫᱚᱧ ᱥᱚᱞᱵᱷ ᱠᱮᱫᱟ᱾ ᱛᱚ ᱱᱚᱣᱟ ᱢᱤᱫᱴᱟᱝ ᱠᱟᱛᱷᱟ᱾ ᱟᱨ ᱢᱤᱫᱴᱟᱝ ᱴᱷᱤᱠ ᱤᱧᱟᱹᱜ ᱨᱮᱡᱟᱞᱴ ᱩᱰᱩᱠᱚᱜ ᱡᱚᱠᱷᱟᱜ, ᱱᱚᱜᱼᱚᱭ ᱡᱮ ᱜᱨᱟᱡᱩᱭᱮᱥᱚᱱ ᱨᱮᱡᱟᱞᱴ ᱩᱰᱩᱠᱚᱜ ᱡᱚᱠᱷᱟᱜ ᱤᱧ ᱵᱟᱵᱟᱭ ᱜᱚᱡ ᱮᱱᱟᱭ᱾ ᱛᱚ ᱤᱧ ᱯᱟᱲᱦᱟᱜ ᱟᱹᱧ ᱪᱮᱫ, ᱵᱟᱹᱧ ᱯᱟᱲᱦᱟᱜᱼᱟ ᱪᱮᱫ, ᱡᱚᱵᱟᱹᱧ ᱥᱮ ᱵᱟᱹᱧ ᱡᱚᱵᱟ, ᱯᱩᱭᱥᱟᱹ ᱚᱠᱚᱭ ᱤᱢᱟᱹᱧᱟᱭ? ᱩᱱ ᱡᱚᱠᱷᱟᱜ ᱤᱧ ᱦᱚᱸ ᱚᱱᱠᱟᱱ ᱚᱠᱛᱚ ᱨᱤᱧ ᱛᱟᱦᱮᱸ ᱠᱟᱱᱟ, ᱵᱟᱵᱟᱭ ᱜᱚᱡ ᱮᱱᱟᱭ᱾ ᱚᱱᱟ ᱠᱮᱥ ᱠᱷᱚᱡ ᱦᱚᱸ ᱤᱧ ᱰᱤᱯᱨᱮᱥᱚᱱ ᱠᱷᱚᱱᱤᱧ ᱚᱰᱚᱠ ᱮᱱᱟ᱾ ᱤᱧ ᱤᱧ ᱛᱮᱜᱤᱧ ᱥᱚᱞᱵᱷ ᱠᱟᱜᱼᱟ, ᱚᱠᱚᱭ ᱦᱚᱸ ᱵᱟᱠᱚ ᱚᱰᱚᱠ ᱮᱱᱟ᱾ ᱤᱧ ᱞᱟᱭᱤᱯᱷ ᱨᱮᱱᱟᱜ ᱡᱤᱱᱤᱥᱤᱧ ᱵᱩᱡᱷᱟᱹᱣ ᱠᱮᱜᱼᱟ, ᱤᱱᱟᱹ ᱯᱚᱨᱮ ᱤᱧ ᱤᱧ ᱛᱮᱜᱤᱧ ᱚᱰᱚᱠ ᱮᱱᱟ᱾ ᱛᱚ ᱱᱚᱜᱼᱚ ᱱᱚᱝᱠᱟ ᱯᱷᱮᱢᱤᱞᱤ ᱥᱟᱞᱟᱜ ᱦᱚᱸ ᱤᱧᱟᱹᱜ ᱮᱴᱠᱮᱴᱚᱬᱮ ᱦᱩᱭ ᱟᱠᱟᱱᱟ, ᱟᱨ ᱞᱚᱵᱷ ᱞᱟᱭᱤᱯᱷ ᱥᱟᱞᱟᱜ ᱦᱚᱸ ᱤᱧᱟᱹᱜ ᱮᱴᱠᱮᱴᱚᱬᱮ ᱦᱩᱭ ᱟᱠᱟᱱᱟ᱾ ᱛᱟᱨᱯᱚᱨᱮ ᱚᱱᱟ ᱠᱮᱨᱤᱭᱟᱨ ᱤᱫᱤ ᱠᱟᱛᱮ ᱱᱚᱝᱠᱟ ᱜᱷᱟᱴᱟ ᱨᱮᱧ ᱧᱩᱨ ᱟᱠᱟᱱᱟ, ᱱᱚᱝᱠᱟ ᱢᱤᱫ ᱥᱮᱱᱤᱧ ᱪᱟᱞᱟᱣ ᱟᱠᱟᱱᱟ, ᱠᱮᱨᱤᱭᱟᱨ ᱡᱚᱵ ᱵᱟᱠᱷᱨᱟ ᱚᱸᱰᱮ ᱟᱹᱰᱤ ᱜᱟᱱ ᱴᱚᱨᱪᱚᱨᱤᱧ ᱥᱟᱦᱟᱣ ᱠᱟᱜᱼᱟ᱾ ᱤᱱᱟᱹ ᱯᱚᱨᱮ ᱱᱚᱝᱠᱟ ᱦᱚᱸ ᱦᱩᱭ ᱟᱠᱟᱱᱟ, ᱤᱧᱤᱧ ᱞᱚᱥ ᱟᱠᱟᱱᱟ, 30, 40, 50 ᱦᱟᱡᱟᱨ ᱴᱟᱠᱟᱧ ᱞᱚᱥ ᱟᱠᱟᱱᱟ᱾ ᱤᱧ ᱴᱷᱮᱱ 1 ᱴᱟᱠᱟ ᱵᱟᱹᱱᱩᱜᱼᱟ ᱚᱲᱟᱜ ᱨᱩᱣᱟᱹᱲ ᱵᱟᱠᱷᱨᱟ, ᱪᱮᱫ ᱤᱧ ᱪᱤᱠᱟᱹᱭᱟ? ᱨᱮᱸᱜᱮᱡ ᱛᱮ ᱵᱟᱨᱥᱤᱧ ᱯᱮ ᱢᱟᱦᱟ ᱨᱮᱸᱜᱮᱡ ᱛᱮ ᱛᱟᱦᱮᱸ ᱠᱟᱛᱮ, ᱴᱨᱮᱱ ᱨᱮ ᱫᱮᱡ ᱠᱟᱛᱮ, ᱦᱚᱲ ᱪᱮᱛᱟᱱ ᱦᱚᱲ ᱞᱮᱵᱮᱫ ᱟᱛᱮ, ᱡᱮᱱᱟᱨᱟᱞ ᱵᱚᱜᱤ ᱛᱮ ᱤᱧ ᱮᱱᱛᱮ ᱨᱮᱦᱚᱸᱧ ᱦᱮᱡ ᱟᱠᱟᱱᱟ, ᱚᱲᱟᱜ ᱛᱤᱧ ᱥᱮᱴᱮᱨ ᱟᱠᱟᱱᱟ᱾ ᱢᱤᱫᱴᱟᱝ ᱢᱚᱱᱮ ᱠᱮᱴᱮᱡ ᱠᱟᱛᱮ, ᱚᱱᱠᱟᱱ ᱯᱨᱚᱵᱞᱮᱢ ᱠᱷᱚᱡ ᱦᱚᱸᱧ ᱦᱮᱡ ᱟᱠᱟᱱᱟ᱾ ᱛᱟᱢᱤᱞᱱᱟᱰᱩ ᱠᱷᱚᱡ, ᱪᱮᱱᱱᱟᱭ ᱠᱷᱚᱡ, ᱢᱩᱢᱵᱟᱭ ᱠᱷᱚᱡ, ᱚᱱᱠᱟᱱᱟᱜ ᱯᱨᱚᱵᱞᱮᱢ ᱠᱷᱚᱡ ᱦᱚᱸ ᱦᱮᱡ ᱦᱩᱭ ᱟᱠᱟᱱᱟ᱾ ᱚᱱᱠᱟᱱ ᱯᱨᱚᱵᱞᱮᱢ ᱠᱷᱚᱡ ᱦᱚᱸ ᱱᱚᱜᱼᱚᱭ ᱦᱮᱡ ᱠᱟᱛᱮ ᱰᱤᱯᱨᱮᱥᱚᱱ ᱠᱷᱚᱡ ᱚᱰᱚᱠ ᱦᱩᱭ ᱟᱠᱟᱱᱟ᱾ ᱱᱚᱜᱼᱚ ᱱᱚᱝᱠᱟ ᱟᱹᱰᱤᱜᱟᱱ ᱞᱟᱭᱤᱯᱷ ᱨᱮ ᱟᱹᱰᱤᱜᱟᱱ ᱥᱴᱳᱨᱤ ᱢᱮᱱᱟᱜ ᱠᱟᱱᱟ, ᱟᱹᱰᱤᱜᱟᱱ ᱤᱱᱥᱤᱰᱮᱱᱴ ᱢᱮᱱᱟᱜ ᱠᱟᱜᱼᱟ, ᱡᱟᱦᱟᱸ ᱠᱤ ᱟᱹᱰᱤ ᱢᱟᱨᱟᱝ ᱢᱟᱨᱟᱝ ᱤᱱᱥᱤᱰᱮᱱᱴ᱾ ᱚᱱᱠᱟᱱᱟᱜ ᱡᱟᱭᱜᱟ ᱠᱷᱚᱡ ᱚᱰᱚᱠ ᱠᱟᱛᱮ ᱟᱵᱚ ᱱᱚᱜᱼᱚᱭ ᱢᱮᱱᱟᱜ ᱵᱚᱱ ᱜᱮᱭᱟ, ᱥᱚᱢᱟᱡᱽ ᱨᱮ ᱢᱤᱫᱴᱟᱝ ᱧᱩᱛᱩᱢ ᱵᱚᱱ ᱟᱨᱡᱟᱣ ᱠᱟᱜᱼᱟ, ᱠᱟᱹᱢᱤᱭᱮᱫᱼᱟ ᱵᱚᱱ ᱵᱮᱥᱟ᱾ ᱛᱚ ᱚᱱᱟ ᱠᱟᱛᱷᱟ ᱜᱤᱧ ᱞᱟᱹᱭᱟ, ᱨᱟᱱᱤ ᱫᱮᱣᱜᱟᱱ ᱡᱟᱦᱟᱸᱭ ᱩᱱᱤ ᱦᱟᱸᱜ ᱦᱤᱨᱳᱭᱤᱱ ᱠᱟᱱᱟᱭ, ᱩᱱᱤ ᱢᱟ ᱦᱟᱸᱜ ᱠᱟᱹᱢᱤ ᱢᱟ ᱟᱡ ᱴᱷᱮᱡ ᱢᱟ ᱮᱵᱷᱮᱞᱮᱵᱚᱞ ᱢᱮᱱᱟᱜ ᱜᱮᱭᱟ ᱦᱟᱸᱜ, ᱴᱟᱠᱟ ᱯᱩᱭᱥᱟᱹ ᱢᱟᱭ ᱤᱱᱠᱚᱢᱮᱫ ᱜᱮᱭᱟᱭ, ᱛᱚᱵᱮ ᱫᱚ ᱪᱮᱫ ᱯᱨᱚᱵᱞᱮᱢ ᱦᱩᱭᱮᱱ ᱛᱟᱭᱟ? ᱛᱟ ᱢᱟᱱᱮ ᱫᱚ ᱱᱚᱰᱮ ᱵᱟᱰᱟᱭᱚᱜ ᱠᱟᱱᱟ ᱴᱟᱠᱟ ᱯᱩᱭᱥᱟᱹ ᱨᱮᱱᱟᱜ ᱫᱚ ᱯᱨᱚᱵᱞᱮᱢ ᱵᱟᱹᱱᱩᱜᱼᱟ, ᱠᱟᱹᱢᱤ ᱧᱟᱢᱮᱫ ᱜᱮᱭᱟᱭ᱾ ᱵᱷᱤᱰᱤᱭᱳ ᱦᱚᱸ ᱚᱰᱚᱠᱚᱜ ᱠᱟᱱ ᱛᱟᱭᱟ, ᱟᱯᱮ ᱪᱮᱠ ᱛᱟᱵᱚᱱ ᱯᱮ, ᱱᱤᱭᱟᱹ ᱨᱤᱥᱮᱱᱴᱞᱤ ᱜᱮ ᱟᱹᱰᱤ ᱜᱟᱱ ᱵᱷᱤᱰᱤᱭᱳ ᱨᱤᱞᱤᱡᱽ ᱟᱠᱟᱱ ᱛᱟᱭᱟ, ᱢᱟᱱᱮ ᱠᱟᱹᱢᱤ ᱧᱟᱢᱮᱫ ᱜᱮᱭᱟᱭ, ᱯᱷᱤᱞᱢ ᱠᱟᱹᱢᱤ ᱠᱚᱦᱚᱸᱭ ᱧᱟᱢᱮᱫᱟᱭ᱾ ᱩᱱᱤ ᱴᱷᱮᱡ ᱫᱚ ᱴᱟᱠᱟ ᱯᱩᱭᱥᱟᱹ ᱤᱫᱤ ᱠᱟᱛᱮ ᱫᱚ ᱯᱨᱚᱵᱞᱮᱢ ᱵᱟᱝ ᱠᱟᱱᱟ, ᱯᱩᱭᱞᱩ ᱠᱟᱛᱷᱟ᱾ ᱟᱪᱪᱷᱟ, ᱯᱷᱮᱢᱤᱞᱤ ᱤᱫᱤ ᱠᱟᱛᱮ ᱯᱨᱚᱵᱞᱮᱢ ᱠᱷᱟᱱ ᱫᱚ ᱯᱷᱮᱢᱤᱞᱤ ᱦᱚᱲ ᱥᱟᱞᱟᱜ ᱚᱱᱟ ᱯᱨᱚᱵᱞᱮᱢ ᱫᱚᱭ ᱰᱤᱥᱠᱟᱥ ᱠᱮᱭᱟᱭ, ᱱᱚᱝᱠᱟ ᱱᱚᱝᱠᱟ ᱠᱟᱛᱷᱟ᱾ ᱛᱟᱨ ᱢᱟᱱᱮ ᱯᱷᱮᱢᱤᱞᱤ ᱦᱚᱲᱟᱜ ᱯᱨᱚᱵᱞᱮᱢ ᱦᱚᱸ ᱱᱚᱣᱟ ᱫᱚ ᱵᱟᱝ ᱠᱟᱱᱟ, ᱡᱟᱦᱟᱸ ᱵᱟᱰᱟᱭᱚᱜ ᱠᱟᱱᱟ᱾ ᱯᱷᱮᱢᱤᱞᱤ ᱦᱚᱸ ᱪᱟᱵᱟᱭᱮᱱᱟ᱾ ᱵᱟᱹᱠᱤ ᱠᱤᱪᱷᱩ ᱜᱟᱱ ᱯᱚᱭᱮᱱᱴ ᱢᱮᱱᱟᱜᱼᱟ, ᱵᱟᱨᱭᱟ ᱯᱮᱭᱟ, ᱚᱱᱮ ᱚᱱᱟ ᱠᱚ ᱵᱷᱤᱛᱤᱨ ᱠᱷᱚᱡ ᱡᱟᱦᱟᱱᱟᱜ ᱜᱮ ᱦᱩᱭ ᱠᱚᱜᱼᱟ᱾ ᱛᱚ ᱚᱱᱟ ᱠᱚ ᱵᱷᱤᱛᱤᱨ ᱠᱷᱚᱡ ᱢᱤᱫᱴᱟᱝ ᱤᱧ ᱞᱟᱹᱭᱟ, ᱞᱚᱵᱷ ᱞᱟᱭᱤᱯᱷ ᱡᱟᱦᱟᱸ ᱵᱚᱱ ᱞᱟᱹᱭᱮᱜᱼᱟ, ᱦᱩᱭ ᱫᱟᱲᱮᱭᱟᱜᱼᱟ ᱚᱠᱚᱭ ᱠᱚᱲᱟ ᱛᱟᱨ ᱫᱷᱳᱠᱟᱭ ᱮᱢ ᱠᱟᱣᱫᱮᱭᱟ, ᱢᱮᱛᱟᱫᱮ ᱛᱟᱦᱮᱸᱫ ᱟᱢᱤᱧ ᱤᱫᱤ ᱢᱤᱭᱟᱹᱧ, ᱵᱟᱯᱞᱟᱜᱼᱟ, ᱥᱩᱞᱩᱠ ᱥᱟᱹᱜᱟᱹᱭ ᱞᱟᱝ ᱡᱚᱲᱟᱣᱟ, ᱤᱱᱟᱹ ᱚᱠᱛᱚ ᱨᱮ ᱦᱩᱭ ᱠᱚᱜᱼᱟ ᱩᱱᱤ ᱫᱷᱳᱠᱟᱭ ᱮᱢ ᱠᱟᱫᱮᱭᱟ᱾ ᱞᱚᱵᱷ ᱞᱟᱭᱤᱯᱷ ᱫᱷᱳᱠᱟ ᱢᱮᱱᱫᱚ ᱮᱴᱥᱮᱴᱨᱟ ᱡᱟᱦᱟᱱᱟᱜ ᱜᱮ ᱦᱩᱭ ᱫᱟᱲᱮᱭᱟᱜᱼᱟ᱾ ᱩᱱᱤ ᱤᱫᱤ ᱵᱟᱠᱷᱨᱟᱭ ᱫᱷᱳᱠᱟᱭ ᱮᱢ ᱠᱟᱫᱮᱭᱟ, ᱠᱤᱝᱵᱟ ᱦᱚᱦᱚ ᱠᱟᱣᱫᱮᱭᱟ ᱤᱫᱤ ᱵᱟᱠᱷᱨᱟ, ᱵᱟᱭ ᱤᱫᱤ ᱠᱟᱫᱮᱭᱟ, ᱠᱤᱝᱵᱟ ᱯᱷᱳᱱ ᱛᱮ ᱢᱟᱱᱟ ᱠᱟᱫᱮᱭᱟ ᱟᱢ ᱫᱚ ᱵᱟᱹᱧ ᱤᱫᱤ ᱢᱮᱭᱟ, ᱠᱤᱝᱵᱟ ᱤᱫᱤ ᱠᱟᱛᱮᱫ ᱮ ᱵᱟᱹᱜᱤ ᱠᱟᱫᱮᱭᱟᱭ, ᱠᱤᱝᱵᱟ ᱩᱱᱤ ᱚᱲᱟᱜ ᱮ ᱤᱫᱤ ᱞᱮᱫᱮᱭᱟ, ᱴᱚᱨᱪᱚᱨ ᱠᱮᱫᱮᱭᱟᱭ, ᱵᱟᱹᱧ ᱫᱚᱦᱚ ᱢᱮᱭᱟ, ᱠᱤᱝᱵᱟ ᱡᱟᱦᱟᱱᱟᱜ ᱜᱮ ᱦᱟᱸᱜ ᱩᱱᱤ ᱪᱮᱛᱟᱱ ᱨᱮ ᱡᱟᱦᱟᱱᱟᱜ ᱜᱮ ᱱᱟᱦᱟᱪᱟᱨ ᱠᱟᱛᱮ ᱮ ᱵᱟᱹᱜᱤ ᱠᱮᱫᱮᱭᱟ, ᱚᱱᱮ ᱚᱱᱠᱟᱱᱟᱜ ᱡᱟᱦᱟᱱᱟᱜ ᱜᱮ᱾ ᱞᱚᱵᱷ ᱞᱟᱭᱤᱯᱷ ᱢᱟᱱᱮ ᱟᱹᱰᱤᱜᱟᱱ ᱠᱟᱨᱚᱱ ᱢᱮᱱᱟᱜᱼᱟ᱾ ᱞᱚᱵᱷ ᱞᱟᱭᱤᱯᱷ ᱢᱤᱫᱴᱟᱝ ᱦᱩᱭ ᱫᱟᱲᱮᱭᱟᱜᱼᱟ, ᱚᱱᱟ ᱵᱨᱮᱠᱚᱯ, ᱚᱱᱟ ᱠᱟᱨᱚᱱ ᱦᱩᱭ ᱠᱚᱜᱼᱟ᱾ ᱟᱨ ᱢᱤᱫᱴᱟᱝ ᱦᱩᱭ ᱠᱚᱜᱼᱟ ᱚᱱᱠᱟ ᱜᱮ ᱢᱤᱫᱴᱟᱝ ᱯᱷᱨᱚᱰ ᱨᱮ ᱥᱤᱠᱟᱨ ᱠᱚᱜᱼᱟ᱾ ᱯᱷᱨᱚᱰ ᱨᱮ ᱢᱟᱱᱮ ᱡᱟᱦᱟᱱᱟᱜ ᱜᱮ ᱢᱤᱫᱴᱟᱝ, ᱱᱚᱜᱼᱚᱭ ᱡᱮ ᱟᱵᱚ ᱡᱚᱵ ᱤᱫᱤ ᱠᱟᱛᱮᱫ ᱵᱚᱱ ᱯᱷᱨᱚᱰᱚᱜ ᱠᱟᱱᱟ, ᱴᱟᱠᱟ ᱯᱩᱭᱥᱟᱹ ᱤᱫᱤ ᱠᱟᱛᱮᱫ, ᱟᱹᱰᱤ ᱜᱟᱱ ᱴᱟᱠᱟᱭ ᱮᱢ ᱠᱟᱜᱼᱟᱭ, ᱞᱚᱥ ᱟᱠᱟᱱᱟᱭ ᱚᱱᱟ ᱠᱮᱥ ᱨᱮ, ᱚᱠᱚᱭ ᱛᱟᱨ ᱢᱤᱫ ᱦᱚᱲ ᱚᱱᱟ ᱴᱟᱠᱟᱭ ᱦᱮᱱᱰᱮᱞᱮᱫ ᱛᱟᱦᱮᱸᱫ ᱟᱭ, ᱚᱱᱟ ᱠᱮᱥ ᱨᱮ ᱯᱷᱨᱚᱰ ᱟᱠᱟᱱᱟᱭ, ᱮᱴᱠᱮᱴᱚᱬᱮ ᱦᱩᱭ ᱟᱠᱟᱱᱟ ᱟᱡ ᱥᱟᱞᱟᱜ, ᱟᱵᱚ ᱠᱮᱨᱤᱭᱟᱨ ᱤᱫᱤ ᱠᱟᱛᱮᱫ᱾ ᱩᱱᱤ ᱚᱲᱟᱜ ᱨᱮ ᱞᱟᱹᱭ ᱦᱚᱴᱚ ᱠᱟᱛᱮᱫ ᱦᱮᱡ ᱞᱮᱱᱟᱭ, ᱱᱚᱝᱠᱟ ᱱᱚᱝᱠᱟᱧ ᱠᱚᱨᱟᱣ ᱠᱮᱫ, ᱱᱚᱝᱠᱟ ᱱᱷᱟᱝᱠᱟᱭᱟᱹᱧ, ᱠᱤᱱᱛᱩ ᱚᱱᱟ ᱵᱟᱝ ᱥᱟᱠᱥᱮᱥ ᱟᱠᱟᱱᱟ᱾ ᱚᱲᱟᱜ ᱨᱩᱣᱟᱹᱲᱮ ᱵᱚᱛᱚᱨᱚᱜ ᱠᱟᱱᱟᱭ, ᱞᱟᱹᱭᱮᱫᱟᱭ ᱚᱲᱟᱜ ᱵᱟᱹᱧ ᱥᱮᱱᱚᱜᱼᱟ, ᱚᱲᱟᱜ ᱨᱩᱣᱟᱹᱲᱮ ᱵᱚᱛᱚᱨᱚᱜ ᱠᱟᱱᱟᱭ, ᱢᱟᱱᱮ ᱵᱟᱦᱨᱮ ᱨᱮ ᱦᱮᱱᱟᱭᱟ᱾ ᱛᱚ ᱚᱱᱟ ᱦᱚᱸ ᱦᱩᱭ ᱫᱟᱲᱮᱭᱟᱜᱼᱟ ᱠᱤᱪᱷᱩᱴᱟ᱾ ᱟᱫᱚ ᱵᱟᱵᱚᱱ ᱞᱟᱹᱭ ᱫᱟᱲᱮᱭᱟᱜ ᱠᱟᱱᱟ ᱮᱠᱪᱩᱭᱮᱞᱤ ᱜᱷᱚᱴᱚᱱᱟ ᱪᱮᱫ ᱠᱟᱱᱟ᱾ ᱟᱫᱚ ᱱᱚᱣᱟ ᱫᱚ ᱜᱮᱥ ᱠᱟᱛᱮᱫ ᱜᱮ ᱦᱟᱸᱜ ᱱᱚᱣᱟ ᱠᱚ ᱠᱤᱪᱷᱩ ᱫᱩᱧ ᱞᱟᱹᱭ ᱠᱮᱜᱼᱟ᱾ ᱟᱫᱚ ᱱᱚᱣᱟ ᱠᱚᱨᱮᱱᱟᱜ ᱥᱚᱞᱩᱥᱚᱱ ᱠᱤᱪᱷᱤ ᱜᱟᱱᱤᱧ ᱞᱟᱹᱭᱟ, ᱟᱸᱡᱚᱢ ᱛᱟᱵᱚᱱ ᱯᱮ᱾ ᱟᱢ ᱟᱫᱢᱤ ᱦᱚᱸ ᱟᱸᱡᱚᱢ ᱛᱟᱵᱚᱱ ᱯᱮ, ᱡᱟᱦᱟᱸᱭ ᱠᱚ ᱥᱟᱞᱟᱜ ᱱᱚᱝᱠᱟ ᱜᱷᱚᱴᱚᱱᱟᱜ ᱠᱟᱱᱟ, ᱯᱨᱟᱭ ᱛᱚ ᱜᱷᱚᱴᱚᱱᱟ ᱜᱷᱚᱴᱟᱜ ᱠᱟᱱ ᱜᱮᱭᱟ, ᱠᱚᱲᱟ ᱥᱟᱞᱟᱜ ᱦᱚᱸ ᱠᱩᱲᱤ ᱥᱟᱞᱟᱜ ᱦᱚᱸ᱾ ᱛᱚ ᱠᱚᱲᱟ ᱦᱚᱸ ᱟᱸᱡᱚᱢ ᱛᱟᱵᱚᱱ ᱯᱮ, ᱠᱩᱲᱤ ᱦᱚᱸ ᱟᱸᱡᱚᱢ ᱛᱟᱵᱚᱱ ᱯᱮ᱾ ᱡᱩᱫᱤ ᱞᱚᱵ ᱨᱮᱵᱚᱱ ᱯᱷᱮᱞᱤᱭᱚᱨᱚᱜ ᱠᱟᱱᱟ, ᱞᱚᱵ ᱨᱮᱵᱚᱱ ᱯᱷᱮᱞᱤᱭᱚᱨᱚᱜ ᱠᱟᱱᱟ, ᱯᱩᱭᱞᱩ ᱯᱷᱚᱨᱢᱩᱞᱟ ᱜᱮ ᱦᱟᱸᱜ ᱤᱧ ᱟᱯᱞᱟᱭᱟ᱾ ᱞᱟᱭᱤᱯᱷ ᱪᱮᱫ ᱠᱟᱱᱟ ᱚᱱᱟ ᱢᱟᱲᱟᱝ ᱵᱚᱱ ᱵᱩᱡᱷᱟᱹᱣᱟ᱾ ᱱᱩᱭ ᱵᱚᱭᱯᱷᱨᱮᱱᱰ ᱠᱟᱱ ᱛᱤᱧᱟᱭ, ᱠᱩᱲᱤ ᱡᱩᱫᱤ ᱵᱚᱱ ᱞᱟᱹᱭᱟ ᱱᱩᱭ ᱵᱚᱭᱯᱷᱨᱮᱱᱰ ᱠᱟᱱ ᱛᱤᱧᱟᱭ, ᱱᱩᱭ ᱫᱚ ᱯᱟᱨᱢᱟᱱᱮᱱᱴ ᱵᱚᱭᱯᱷᱨᱮᱱᱰ ᱫᱚ ᱵᱟᱝᱟ, ᱟᱢ ᱫᱚ ᱪᱮᱫᱟᱜ ᱮᱢ ᱵᱷᱟᱹᱵᱤᱭᱮᱜᱼᱟ ᱯᱩᱭᱞᱩ ᱠᱷᱚᱡ ᱜᱮ ᱱᱩᱭ ᱥᱟᱞᱟᱜ ᱜᱮ ᱥᱩᱫᱟᱹᱭ ᱫᱤᱱᱤᱧ ᱛᱟᱦᱮᱱᱟ? ᱟᱢ ᱫᱚ ᱱᱚᱝᱠᱟ ᱵᱷᱟᱹᱵᱤ ᱠᱟᱜ ᱢᱮ, ᱱᱩᱭ ᱥᱟᱞᱟᱜ ᱪᱤᱱᱦᱟᱹᱯ ᱦᱩᱭ ᱟᱠᱟᱱᱟ, ᱧᱮᱯᱮᱞ ᱦᱩᱭ ᱟᱠᱟᱱᱟ, ᱟᱹᱞᱤᱧ ᱵᱷᱤᱛᱤᱨ ᱨᱮ ᱯᱷᱨᱮᱱᱰᱥᱤᱯ ᱦᱩᱭ ᱟᱠᱟᱱᱟ, ᱦᱩᱭ ᱫᱟᱲᱮᱭᱟᱜᱼᱟ ᱱᱩᱭ ᱴᱷᱮᱱᱤᱧ ᱡᱟᱶᱟᱭᱚᱜᱼᱟ ᱡᱩᱫᱤ ᱴᱷᱤᱠ ᱴᱷᱟᱠ ᱛᱟᱦᱮᱸᱭᱮᱱᱟ ᱡᱚᱛᱚᱱᱟᱜ, ᱟᱨ ᱡᱩᱫᱤ ᱴᱷᱤᱠ ᱴᱷᱟᱠ ᱵᱟᱭ ᱦᱩᱭ ᱞᱮᱱᱟ ᱛᱚᱵᱮ ᱫᱚ ᱱᱩᱭ ᱴᱷᱮᱱ ᱫᱚ ᱵᱟᱹᱧ ᱡᱟᱶᱟᱭᱚᱜᱼᱟ᱾ ᱢᱟᱭᱤᱱᱰ ᱨᱮ ᱥᱮᱴ ᱫᱚᱨᱠᱟᱨ ᱯᱩᱭᱞᱩ ᱠᱷᱚᱱ ᱜᱮ, ᱵᱮᱠᱚᱯ ᱯᱞᱟᱱ ᱦᱚᱸ ᱫᱚᱨᱠᱟᱨ᱾ ᱡᱩᱫᱤᱧ ᱡᱟᱶᱟᱭᱮᱱᱟ, ᱥᱩᱞᱩᱠ ᱛᱮᱞᱤᱧ ᱥᱚᱝᱥᱟᱨ ᱠᱮᱜᱼᱟ, ᱟᱹᱰᱤ ᱵᱷᱟᱹᱜᱤ᱾ ᱡᱩᱫᱤ ᱵᱟᱹᱧ ᱡᱟᱶᱟᱭ ᱞᱮᱱᱟ, ᱡᱩᱫᱤ ᱫᱷᱳᱠᱟᱭ ᱮᱢᱟᱫᱤᱧᱟ, ᱪᱮᱫ ᱤᱧ ᱪᱤᱠᱟᱹᱭᱟ? ᱵᱮᱠᱚᱯ ᱢᱤᱫᱴᱟᱝ ᱯᱞᱟᱱ ᱛᱟᱦᱮᱸ ᱫᱚᱨᱠᱟᱨ᱾ ᱤᱧ ᱵᱟᱹᱧ ᱡᱟᱶᱟᱭᱚᱜᱼᱟ ᱠᱤᱝᱵᱟ ᱤᱧᱟᱹᱜ ᱠᱟᱹᱢᱤ ᱨᱮ ᱯᱷᱳᱠᱟᱥ ᱤᱧ ᱮᱢᱟ, ᱱᱚᱝᱠᱟ ᱜᱤᱧ ᱛᱟᱦᱮᱱᱟ, ᱠᱤᱝᱵᱟ ᱮᱴᱟᱜ ᱨᱤᱧ ᱡᱟᱶᱟᱭᱚᱜᱼᱟ᱾ ᱱᱚᱜᱼᱚᱭ ᱱᱚᱝᱠᱟ ᱠᱟᱛᱷᱟ᱾ ᱟᱵᱚ ᱢᱤᱫᱴᱟᱝ ᱫᱚᱛᱚ ᱡᱚᱠᱷᱚᱱ ᱵᱟᱵᱚᱱ ᱠᱩᱥᱤᱭᱟᱜ ᱠᱟᱱᱟ, ᱮᱴᱟᱜ ᱫᱚᱛᱚ ᱵᱚᱱ ᱦᱚᱨᱚᱜᱮᱜᱼᱟ ᱥᱮ ᱵᱟᱝᱟ? ᱟᱵᱚ ᱢᱤᱫᱴᱟᱝ ᱠᱷᱩᱵ ᱪᱚᱨᱚᱠ ᱜᱟᱹᱰᱤ ᱵᱚᱱ ᱠᱩᱥᱤᱭᱟᱜ ᱠᱟᱱᱟ, ᱱᱚᱣᱟ ᱜᱟᱹᱰᱤᱧ ᱟᱹᱜᱩᱭᱟ᱾ ᱡᱚᱠᱷᱚᱱ ᱯᱩᱭᱥᱟᱹ ᱵᱟᱝ ᱦᱩᱭᱩᱜ ᱠᱟᱱᱟ, ᱮᱴᱟᱜ ᱜᱟᱹᱰᱤ ᱵᱚᱱ ᱠᱤᱨᱤᱧᱮᱜᱼᱟ᱾ ᱠᱤᱝᱵᱟ ᱚᱱᱟ ᱜᱟᱹᱰᱤ ᱡᱩᱫᱤ ᱟᱨ ᱢᱤᱫ ᱦᱚᱲᱮ ᱤᱫᱤᱭᱮᱜᱼᱟᱭ ᱚᱠᱚᱭ, ᱩᱱ ᱡᱚᱠᱷᱚᱱ ᱮᱴᱟᱜ ᱜᱟᱹᱰᱤ ᱵᱚᱱ ᱵᱩᱠᱤᱝᱮᱜᱼᱟ᱾ ᱛᱚ ᱜᱟᱹᱰᱤ ᱡᱚᱠᱷᱟᱡ ᱡᱩᱫᱤ ᱢᱟᱭᱤᱱᱰ ᱵᱚᱱ ᱚᱸᱰᱮ ᱵᱚᱱ ᱠᱚᱢᱯᱨᱚᱢᱟᱭᱤᱡᱮᱜᱼᱟ, ᱛᱚ ᱞᱚᱵᱷ ᱞᱟᱭᱤᱯᱷ ᱨᱮ ᱪᱮᱫᱟᱜ ᱵᱟᱵᱚᱱ ᱠᱚᱢᱯᱨᱚᱢᱟᱭᱤᱡᱮᱜᱼᱟ? ᱱᱩᱭ ᱴᱷᱮᱱᱤᱧ ᱡᱟᱶᱟᱭᱚᱜᱼᱟ, ᱡᱚᱛᱚ ᱵᱚᱱ ᱵᱷᱟᱹᱵᱤ ᱠᱟᱜᱼᱟ, ᱴᱷᱤᱠ ᱜᱮᱭᱟ, ᱩᱱᱤ ᱦᱚᱲ ᱵᱟᱭ ᱤᱫᱤ ᱞᱮᱫᱟ, ᱵᱟᱹᱧ ᱡᱟᱶᱟᱭ ᱞᱮᱱᱟ, ᱩᱱᱤ ᱠᱩᱲᱤ ᱵᱟᱭ ᱵᱟᱯᱞᱟ ᱞᱮᱱᱟ ᱤᱧ ᱴᱷᱮᱡ, ᱴᱷᱤᱠ ᱜᱮᱭᱟ, ᱠᱚᱢᱯᱨᱚᱢᱟᱭᱤᱡᱽ ᱢᱮ, ᱚᱸᱰᱮ ᱠᱚᱢᱯᱨᱚᱢᱟᱭᱤᱡᱽ ᱫᱚᱨᱠᱟᱨ᱾ ᱴᱷᱤᱠ ᱜᱮᱭᱟ, ᱟᱨ ᱢᱤᱫ ᱦᱚᱲ ᱥᱟᱞᱟᱜ ᱤᱧ ᱥᱚᱝᱥᱟᱨᱟ, ᱟᱨ ᱢᱤᱫ ᱦᱚᱲ ᱴᱷᱮᱱᱤᱧ ᱵᱟᱯᱞᱟᱜᱼᱟ᱾ ᱠᱚᱲᱟ ᱚᱵᱷᱟᱵᱽ ᱵᱟᱹᱱᱩᱜ ᱠᱚᱣᱟ, ᱠᱩᱲᱤ ᱦᱚᱸ ᱚᱵᱷᱟᱵᱽ ᱵᱟᱹᱱᱩᱜ ᱠᱚᱣᱟ᱾ ᱟᱵᱚ ᱵᱚᱱ ᱞᱟᱹᱭᱮᱜᱼᱟ, ᱱᱩᱭ ᱞᱮᱠᱟᱱ ᱦᱚᱲ ᱫᱚ ᱵᱟᱹᱧ ᱧᱟᱢ ᱠᱚᱣᱟ, ᱚᱱᱟ ᱫᱚ ᱯᱩᱨᱟᱹ ᱮᱲᱮ ᱜᱮᱭᱟ᱾ ᱱᱩᱭ ᱠᱷᱚᱱ ᱵᱮᱥ ᱦᱚᱲ ᱟᱨᱦᱚᱸ ᱠᱚ ᱧᱟᱢᱚᱜᱼᱟ, ᱠᱤᱝᱵᱟ ᱱᱩᱭ ᱠᱷᱚᱱ ᱵᱟᱹᱲᱤᱡ ᱦᱚᱲ ᱦᱚᱸᱠᱚ ᱧᱟᱢᱚᱜᱼᱟ, ᱠᱤᱝᱵᱟ ᱱᱩᱭ ᱞᱮᱠᱟᱱ ᱠᱚ ᱦᱚᱸᱠᱚ ᱧᱟᱢᱚᱜ ᱜᱮᱭᱟ᱾ ᱚᱱᱟ ᱫᱚ ᱜᱮᱨᱮᱱᱴᱤ ᱵᱟᱹᱱᱩᱜᱼᱟ ᱡᱮ ᱱᱩᱭ ᱜᱮ 101% ᱵᱮᱥ ᱦᱚᱲ, ᱚᱱᱠᱟ ᱫᱚ ᱵᱟᱝ᱾ ᱱᱩᱭ ᱠᱷᱚᱱ ᱵᱮᱥ ᱠᱚ ᱦᱚᱸ ᱦᱮᱱᱟᱜ ᱠᱚᱣᱟ, ᱢᱮᱱᱠᱷᱟᱱ ᱟᱵᱚ ᱥᱟᱞᱟᱜ ᱟᱹᱣᱨᱤ ᱠᱚ ᱧᱮᱯᱮᱞᱚᱜ᱾ ᱚᱱᱟ ᱠᱷᱟᱹᱛᱤᱨ ᱠᱚᱢᱯᱨᱚᱢᱟᱭᱤᱡᱽ ᱫᱚᱨᱠᱟᱨ ᱚᱸᱰᱮ ᱫᱚ᱾ ᱵᱟᱝᱟ, ᱤᱧᱟᱹᱜ ᱞᱟᱭᱤᱯᱷ ᱫᱚ ᱱᱚᱸᱰᱮ ᱫᱚ ᱵᱟᱝ ᱮᱱᱰᱤᱝᱚᱜ ᱠᱟᱱᱟ, ᱦᱮᱱᱟᱜ ᱜᱮᱭᱟ᱾ ᱟᱨ ᱢᱤᱫ ᱦᱚᱲ ᱥᱟᱞᱟᱜ ᱦᱚᱸᱧ ᱡᱟᱶᱟᱭ ᱫᱟᱲᱮᱭᱟᱜᱼᱟ, ᱟᱨ ᱢᱤᱫ ᱦᱚᱲ ᱴᱷᱮᱱᱤᱧ ᱵᱟᱯᱞᱟ ᱫᱟᱲᱮᱭᱟᱜᱼᱟ, ᱟᱨ ᱢᱤᱫ ᱦᱚᱲ ᱥᱟᱞᱟᱜ ᱦᱚᱸ ᱫᱩᱞᱟᱹᱲ ᱦᱩᱭ ᱫᱟᱲᱮᱭᱟᱜᱼᱟ᱾ ᱫᱩᱱᱤᱭᱟᱹ ᱨᱮ ᱟᱹᱰᱤ ᱜᱟᱱ ᱦᱚᱲ ᱦᱮᱱᱟᱜ ᱠᱚᱣᱟ, ᱟᱹᱰᱤ ᱵᱮᱥ ᱦᱚᱲ ᱢᱮᱱᱟᱜ ᱠᱚᱣᱟ᱾ ᱛᱚ ᱱᱚᱣᱟ ᱠᱟᱛᱷᱟ ᱦᱩᱭᱱᱟ ᱞᱚᱵᱷ ᱞᱟᱭᱤᱯᱷ ᱠᱟᱛᱷᱟ᱾ ᱚᱱᱟ ᱠᱷᱟᱹᱛᱤᱨ ᱞᱚᱵᱷ ᱠᱚᱨᱮ ᱦᱟᱱᱟ ᱱᱟᱣᱟ ᱰᱤᱥᱤᱥᱚᱱ ᱵᱟᱝ ᱦᱟᱛᱟᱣ ᱠᱟᱛᱮ, ᱥᱩᱭᱥᱟᱭᱤᱰ ᱯᱷᱩᱭᱥᱟᱭᱤᱰ, ᱰᱤᱯᱨᱮᱥᱚᱱ ᱪᱮᱫ ᱦᱚᱸ ᱵᱟᱝ ᱦᱟᱛᱟᱣ ᱠᱟᱛᱮ, ᱩᱱᱠᱩ ᱡᱟᱥᱴ ᱚᱰᱚᱠ ᱦᱮᱡ ᱠᱟᱛᱮ ᱱᱚᱨᱢᱟᱞ ᱞᱟᱭᱤᱯᱷ ᱡᱤᱱᱫᱮᱜᱤ ᱵᱟᱧᱪᱟᱣ ᱫᱚᱨᱠᱟᱨ᱾ ᱤᱱᱟᱹ ᱟᱵᱚᱣᱟᱜ ᱠᱟᱹᱢᱤ ᱨᱮ ᱯᱷᱳᱠᱟᱥ ᱫᱚᱨᱠᱟᱨ᱾ ᱠᱟᱹᱢᱤ ᱪᱮᱛᱟᱱ ᱨᱮ ᱯᱷᱳᱠᱟᱥ ᱢᱮ, ᱵᱤᱡᱤ ᱧᱚᱜ ᱛᱟᱦᱮᱱ ᱢᱮ, ᱢᱳᱵᱟᱭᱤᱞ ᱛᱮ ᱥᱮᱨᱮᱧ ᱟᱸᱡᱚᱢ ᱢᱮ ᱟᱨ ᱵᱟᱝ ᱵᱷᱤᱰᱤᱭᱳ ᱠᱚ ᱧᱮᱞ ᱢᱮ, ᱵᱤᱡᱤ ᱧᱚᱜ ᱛᱟᱦᱮᱱ ᱢᱮ᱾ ᱚᱱᱟ ᱠᱟᱛᱷᱟ ᱫᱚᱢ ᱦᱤᱲᱤᱧᱟ᱾ ᱛᱤᱱᱟᱹᱜ ᱫᱤᱱ? ᱢᱤᱫ ᱫᱤᱱ, ᱵᱟᱨᱥᱤᱧ, ᱢᱚᱬᱮ ᱫᱤᱱ, ᱢᱤᱫ ᱪᱟᱸᱫᱚᱢ ᱩᱭᱦᱟᱹᱨᱟ᱾ ᱤᱱᱟᱹ ᱯᱚᱨᱮ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱫᱚ ᱥᱞᱳ ᱤᱫᱤᱜᱼᱟ᱾ ᱟᱨ ᱢᱩᱪᱟᱹᱫ ᱨᱮ ᱩᱱᱤᱭᱟᱜ ᱧᱩᱛᱩᱢ ᱦᱚᱸ ᱵᱟᱢ ᱩᱭᱦᱟᱹᱨ ᱫᱟᱲᱮᱭᱟᱜᱼᱟ᱾ ᱢᱤᱫ ᱦᱚᱲᱮ ᱛᱟᱦᱮᱸ ᱠᱟᱱᱟᱭ ᱦᱚᱸᱢ ᱩᱭᱦᱟᱹᱨᱟ, ᱢᱤᱫ ᱦᱚᱲᱮ ᱨᱚᱯᱚᱲ ᱛᱟᱦᱮᱸᱫ, ᱪᱮᱫ ᱠᱚ ᱥᱤᱱ ᱛᱟᱦᱮᱸ ᱠᱟᱱᱟ, ᱚᱱᱟ ᱥᱤᱱ ᱠᱚᱦᱚᱸᱢ ᱩᱭᱦᱟᱹᱨᱟ, ᱚᱠᱟᱨᱮ ᱪᱮᱫ ᱞᱤᱧ ᱨᱚᱯᱚᱲ ᱞᱮᱱᱟ, ᱯᱩᱨᱟᱹᱢ ᱦᱤᱲᱤᱧᱟ᱾ ᱟᱨ ᱤᱱᱟᱹ ᱛᱟᱞᱟᱨᱮ ᱡᱩᱫᱤ ᱟᱨ ᱢᱤᱫ ᱦᱚᱲ ᱠᱚ ᱮᱱᱴᱨᱤ ᱠᱮᱜᱼᱟ, ᱦᱮᱡ ᱱᱟᱭ ᱱᱟᱣᱟ ᱦᱚᱲ, ᱛᱚᱵᱮ ᱢᱟ ᱦᱟᱹᱱᱤ ᱢᱟ ᱯᱩᱨᱟᱹᱢ ᱦᱤᱲᱤᱧᱮᱭᱟ᱾ ᱛᱚ ᱱᱚᱜᱼᱚᱭ ᱱᱚᱝᱠᱟ ᱠᱟᱛᱷᱟ᱾ ᱚᱱᱟ ᱠᱷᱚᱡ ᱚᱰᱚᱠᱚᱜ ᱨᱮᱱᱟᱜ ᱦᱚᱨᱤᱧ ᱞᱟᱹᱭ ᱠᱮᱜᱼᱟ᱾ ᱟᱨ ᱡᱩᱫᱤ ᱴᱟᱠᱟ ᱯᱩᱭᱥᱟᱹ ᱯᱷᱨᱚᱰ ᱚᱠᱟ ᱥᱮ ᱚᱠᱚᱭ ᱥᱟᱞᱟᱜ ᱦᱩᱭ ᱟᱠᱟᱱᱟ, ᱴᱟᱠᱟ ᱯᱩᱭᱥᱟᱹ ᱯᱷᱨᱚᱰ, ᱛᱚᱵᱮ ᱫᱚ ᱟᱞᱚ ᱵᱚᱛᱚᱨ ᱠᱟᱛᱮ ᱩᱱᱤ ᱦᱚᱲᱟᱜ ᱧᱩᱛᱩᱢ ᱥᱳᱥᱟᱞ ᱢᱤᱰᱤᱭᱟ ᱨᱮ ᱞᱟᱹᱭ ᱜᱚᱫ ᱠᱟᱜ ᱢᱮ, ᱯᱩᱨᱟᱹ ᱞᱟᱹᱭ ᱜᱚᱫ ᱠᱟᱜ ᱢᱮ᱾ ᱡᱩᱫᱤ ᱵᱟᱢ ᱞᱟᱹᱭᱟ, ᱴᱷᱤᱠ ᱜᱮᱭᱟ, ᱯᱩᱞᱤᱥ ᱥᱴᱮᱥᱚᱱ ᱨᱮ FIR ᱮᱢ ᱢᱮ, ᱚᱱᱟ ᱦᱚᱸ ᱥᱚᱞᱩᱥᱚᱱ ᱠᱟᱱᱟ ᱢᱤᱫᱴᱟᱝ᱾ FIR ᱮᱢ ᱢᱮ, ᱚᱲᱟᱜ ᱦᱚᱲ ᱥᱟᱞᱟᱜ ᱰᱤᱥᱠᱚᱥᱚᱱ ᱢᱮ, ᱯᱷᱮᱢᱤᱞᱤ ᱦᱚᱲ ᱥᱟᱞᱟᱜ ᱰᱤᱥᱠᱚᱥᱚᱱ ᱢᱮ, ᱫᱮ ᱱᱩᱭ ᱦᱚᱲ ᱤᱧ ᱥᱟᱞᱟᱜ ᱮ ᱯᱷᱨᱚᱰ ᱠᱟᱜᱼᱟᱭ, ᱱᱚᱝᱠᱟ ᱠᱟᱜᱼᱟᱭ, ᱤᱧ ᱪᱮᱫ ᱤᱧ ᱪᱤᱠᱟᱹᱭᱟ? ᱩᱱᱠᱩ ᱥᱚᱞᱩᱥᱚᱱ ᱠᱚ ᱮᱢᱟᱢᱟ᱾ ᱟᱨ ᱪᱮᱫ ᱯᱨᱚᱵᱞᱮᱢ ᱠᱟᱱᱟ ᱤᱧ ᱢᱟ ᱦᱟᱸᱜ ᱵᱟᱹᱧ ᱵᱟᱲᱟᱭᱟ, ᱚᱱᱟ ᱯᱨᱚᱵᱞᱮᱢ ᱵᱟᱲᱟᱭᱟᱢ ᱛᱚᱵᱮ ᱛᱚ ᱦᱟᱸᱜ ᱤᱧ ᱫᱚ ᱥᱚᱞᱩᱥᱚᱱ ᱫᱚᱧ ᱮᱢ ᱫᱟᱲᱮᱭᱟᱢᱟ᱾ ᱯᱨᱚᱵᱞᱮᱢ ᱵᱟᱲᱟᱭ ᱞᱮᱠᱷᱟᱱ ᱤᱧ ᱯᱟᱨᱯᱷᱮᱠᱴ ᱠᱟᱛᱷᱟᱧ ᱞᱟᱹᱭ ᱠᱮᱭᱟ᱾ ᱛᱚ ᱚᱱᱟ ᱫᱚ ᱯᱷᱮᱢᱤᱞᱤ ᱦᱚᱲ ᱥᱟᱞᱟᱜ ᱰᱤᱥᱠᱚᱥᱚᱱ ᱢᱮ᱾ ᱟᱹᱰᱤ ᱴᱮᱞᱮᱱᱴᱮᱰ ᱦᱚᱲ ᱢᱮᱱᱟᱜ ᱠᱚᱣᱟ, ᱟᱢ ᱮᱠᱞᱟ ᱥᱮ ᱱᱟᱹᱭ ᱮᱠᱞᱟ ᱚᱱᱠᱟ ᱢᱟ ᱵᱟᱝᱟ, ᱢᱚᱬᱮ ᱦᱚᱲ ᱥᱟᱞᱟᱜ ᱡᱩᱫᱤᱢ ᱫᱩᱲᱩᱵᱼᱟ, ᱢᱚᱬᱮ ᱦᱚᱲᱟᱜ ᱢᱟᱱᱮ ᱟᱭᱰᱤᱭᱟ ᱵᱷᱮᱜᱟᱨ ᱜᱮᱭᱟ᱾ ᱟᱢ ᱜᱟᱛᱮ ᱠᱚ ᱥᱟᱞᱟᱜ ᱥᱮᱭᱟᱨ ᱢᱮ ᱚᱱᱟ ᱠᱟᱛᱷᱟ᱾ ᱵᱟᱢ ᱥᱮᱭᱟᱨᱮᱜᱼᱟ, ᱥᱳᱥᱟᱞ ᱢᱤᱰᱤᱭᱟ ᱨᱮ ᱞᱟᱭᱤᱵᱷ ᱮᱢ ᱦᱮᱡ ᱮᱱᱟ ᱢᱮᱱᱠᱷᱟᱱ ᱵᱟᱢ ᱥᱮᱭᱟᱨᱮᱜᱼᱟ, ᱪᱮᱫ ᱪᱤᱠᱟᱹ ᱟᱠᱟᱱᱟ? ᱛᱚ ᱡᱩᱫᱤ ᱯᱷᱨᱚᱰ ᱠᱚ ᱦᱩᱭ ᱠᱚᱜᱼᱟ, ᱯᱩᱞᱤᱥ ᱥᱴᱮᱥᱚᱱ ᱨᱮᱱᱟᱜ ᱥᱚᱦᱟᱭᱚᱛᱟ ᱦᱟᱛᱟᱣ ᱠᱟᱛᱮ ᱚᱱᱟ ᱥᱚᱞᱩᱥᱚᱱ ᱧᱟᱢ ᱫᱟᱲᱮᱭᱟᱜᱼᱟ ᱡᱟᱦᱟᱸ ᱞᱮᱠᱟ ᱨᱮᱜᱮ᱾ ᱟᱢ ᱢᱮᱱᱠᱷᱟᱱ ᱠᱟᱛᱷᱟ ᱠᱞᱤᱭᱟᱨᱞᱤ ᱞᱟᱹᱭ ᱫᱚᱨᱠᱟᱨ, ᱟᱢ ᱥᱟᱞᱟᱜ ᱪᱮᱫ ᱦᱩᱭ ᱟᱠᱟᱱᱟ᱾ ᱛᱚ ᱚᱱᱟ ᱨᱮᱱᱟᱜ ᱦᱚᱨ ᱰᱟᱦᱟᱨ ᱚᱱᱠᱟ᱾ ᱟᱨ ᱡᱩᱫᱤ ᱯᱷᱮᱢᱤᱞᱤ ᱨᱮᱱᱟᱜ ᱯᱨᱚᱵᱞᱮᱢ ᱦᱩᱭ ᱠᱚᱜ, ᱤᱧ ᱞᱟᱹᱭᱮᱜᱼᱟ ᱡᱟᱦᱟᱸ ᱞᱮᱠᱟ ᱯᱷᱮᱢᱤᱞᱤ ᱨᱮᱱᱟᱜ ᱯᱨᱚᱵᱞᱮᱢ, ᱤᱧ ᱵᱷᱟᱹᱵᱤᱭᱮᱜᱼᱟ ᱯᱷᱮᱢᱤᱞᱤ ᱨᱮᱱᱟᱜ ᱵᱟᱝ ᱠᱟᱱᱟ, ᱮᱱᱛᱮ ᱨᱮᱦᱚᱸ ᱢᱤᱫᱴᱮᱱ ᱰᱟᱣᱩᱴ, ᱯᱷᱮᱢᱤᱞᱤ ᱨᱮᱱᱟᱜ ᱡᱩᱫᱤ ᱯᱨᱚᱵᱞᱮᱢ ᱦᱩᱭ ᱠᱚᱜᱼᱟ, ᱯᱷᱮᱢᱤᱞᱤ ᱯᱨᱚᱵᱞᱮᱢ ᱦᱚᱸ ᱤᱱᱠᱟᱹᱱ ᱥᱚᱞᱩᱥᱚᱱ ᱜᱤᱧ ᱞᱟᱹᱭᱟ᱾ ᱟᱢ ᱵᱤᱡᱤ ᱨᱮ ᱛᱟᱦᱮᱱ ᱢᱮ, ᱟᱢᱟᱜ ᱠᱟᱹᱢᱤ ᱨᱮ ᱯᱷᱳᱠᱟᱥ ᱮᱢ ᱢᱮ, ᱚᱱᱟ ᱯᱨᱚᱵᱞᱮᱢ ᱦᱚᱸ ᱵᱟᱹᱭ ᱵᱟᱹᱭ ᱛᱮ ᱥᱚᱞᱵᱷᱚᱜᱼᱟ᱾ ᱠᱤᱪᱷᱩ ᱫᱤᱱ ᱵᱟᱠᱷᱨᱟ ᱜᱮ ᱚᱱᱟ ᱯᱨᱚᱵᱞᱮᱢ ᱫᱚ, ᱞᱟᱭᱤᱯᱷ ᱴᱟᱭᱤᱢ ᱵᱟᱠᱷᱨᱟ ᱫᱚ ᱚᱱᱟ ᱯᱨᱚᱵᱞᱮᱢ ᱫᱚ ᱵᱟᱭ ᱛᱟᱦᱮᱱᱟ᱾ ᱟᱢ ᱟᱢᱟᱜ ᱠᱟᱹᱢᱤ ᱨᱮ ᱯᱷᱳᱠᱟᱥ ᱢᱮ, ᱵᱟᱹᱭ ᱵᱟᱹᱭ ᱛᱮ ᱟᱨᱦᱚᱸ ᱱᱟᱣᱟ ᱦᱚᱲ ᱥᱟᱞᱟᱜ ᱮᱢ ᱧᱮᱯᱮᱞ ᱤᱫᱤᱜᱼᱟ, ᱚᱱᱟ ᱯᱨᱚᱵᱞᱮᱢ ᱫᱚ ᱵᱟᱹᱭ ᱵᱟᱹᱭ ᱛᱮᱢ ᱦᱤᱲᱤᱧ ᱤᱫᱤᱭᱟ, ᱟᱨᱦᱚᱸ ᱱᱚᱨᱢᱟᱞ ᱞᱟᱭᱤᱯᱷ ᱡᱟᱦᱟᱸ ᱞᱮᱠᱟᱢ ᱵᱟᱧᱪᱟᱜ ᱠᱟᱱ ᱛᱟᱦᱮᱸᱜᱼᱟ, ᱵᱟᱧᱪᱟᱣ ᱨᱩᱣᱟᱹᱲᱚᱜ᱾ ᱡᱚᱛᱚ ᱦᱚᱲᱟᱜ ᱞᱟᱭᱤᱯᱷ ᱨᱮᱜᱮ ᱠᱚᱥᱴᱚ ᱦᱤᱡᱩᱜ ᱠᱟᱱᱟ, ᱡᱚᱛᱚ ᱦᱚᱲ ᱨᱮᱱ ᱯᱷᱮᱢᱤᱞᱤ ᱦᱚᱲ ᱦᱚᱸᱠᱚ ᱜᱩᱡᱩᱜ ᱠᱟᱱ ᱜᱮᱭᱟ, ᱡᱚᱛᱚ ᱦᱚᱲ ᱥᱟᱞᱟᱜ ᱦᱚᱸ ᱯᱷᱨᱚᱰ ᱦᱩᱭᱩᱜ ᱠᱟᱱ ᱜᱮᱭᱟ, ᱡᱚᱛᱚ ᱦᱚᱲ ᱥᱟᱞᱟᱜ ᱦᱚᱸ ᱯᱨᱟᱭ ᱢᱮᱠᱥᱤᱢᱟᱢ ᱦᱚᱲ ᱥᱟᱞᱟᱜ ᱵᱨᱮᱠᱟᱯ ᱠᱚᱦᱚᱸ ᱦᱩᱭᱩᱜ ᱠᱟᱱᱟ ᱞᱚᱵᱷ ᱞᱟᱭᱤᱯᱷ ᱨᱮ᱾ ᱢᱮᱱᱠᱷᱟᱱ ᱡᱚᱛᱚ ᱦᱚᱲ ᱜᱮ ᱚᱱᱠᱟᱱ ᱰᱤᱥᱤᱥᱚᱱ ᱠᱤ ᱦᱟᱛᱟᱣᱮᱫ ᱠᱤ? ᱟᱢᱮᱢ ᱞᱟᱹᱭ, "ᱤᱧ ᱰᱤᱯᱨᱮᱥᱚᱱ ᱨᱮ ᱢᱤᱱᱟᱹᱧᱟ, ᱪᱮᱫ ᱤᱧ ᱪᱤᱠᱟᱹᱭᱟ ᱵᱟᱹᱧ ᱴᱷᱤᱠᱟᱹ ᱫᱟᱲᱮᱭᱟᱜ ᱠᱟᱱᱟ, ᱡᱚᱛᱚ ᱠᱩᱲᱤ ᱥᱟᱞᱟᱜ ᱱᱚᱝᱠᱟ ᱦᱩᱭᱩᱜ ᱠᱟᱱᱟ, ᱚᱲᱟᱜ ᱵᱟᱹᱧ ᱨᱩᱣᱟᱹᱲᱟ, 3 ᱫᱤᱱ ᱠᱷᱚᱱ ᱫᱟᱠᱟ ᱵᱟᱹᱧ ᱡᱚᱢ ᱠᱟᱜᱼᱟ᱾" ᱫᱟᱠᱟ ᱡᱚᱢ ᱫᱚ ᱚᱠᱚᱭ ᱢᱟᱱᱟ ᱠᱟᱜ ᱢᱮᱭᱟᱭ? ᱵᱤᱴᱤ, ᱫᱟᱠᱟ ᱡᱚᱢ ᱫᱚ ᱚᱠᱚᱭ ᱢᱟᱱᱟ ᱠᱟᱜ ᱢᱮᱭᱟᱭ? ᱫᱟᱠᱟ ᱡᱚᱢ ᱢᱮ, ᱯᱩᱭᱥᱟᱹ ᱢᱮᱱᱟᱜ ᱛᱟᱢᱟ ᱦᱳᱴᱮᱞ ᱨᱮ ᱠᱤᱨᱤᱧ ᱠᱟᱛᱮ ᱡᱚᱢ ᱢᱮ, ᱵᱟᱹᱱᱩᱜ ᱛᱟᱢᱟ ᱯᱩᱭᱥᱟᱹ ᱠᱚᱭ ᱠᱟᱛᱮ ᱡᱚᱢ ᱢᱮ, ᱮᱢᱟᱢᱟ ᱠᱚ, ᱮᱢᱚᱜ ᱟᱠᱚ ᱠᱚᱭ ᱠᱟᱛᱮ᱾ ᱡᱟᱦᱟᱸᱭ ᱚᱲᱟᱜ ᱜᱮ ᱵᱚᱞᱚᱱ ᱢᱮ, ᱟᱢ ᱞᱟᱹᱭ ᱢᱮᱥᱮ ᱵᱟᱹᱧ ᱡᱚᱢ ᱠᱟᱜᱼᱟ ᱫᱟᱠᱟ, ᱮᱢᱟᱢᱟ ᱠᱚ᱾ ᱟᱨ ᱚᱲᱟᱜ ᱢᱟ ᱢᱮᱱᱟᱜ ᱛᱟᱢᱟ, ᱚᱲᱟᱜ ᱢᱟᱢ ᱪᱟᱞᱟᱣ ᱫᱟᱲᱮᱭᱟᱜ ᱜᱮᱭᱟ, ᱚᱲᱟᱜ ᱪᱟᱞᱟᱜ ᱢᱮ, ᱚᱲᱟᱜ ᱦᱚᱲ ᱫᱚ ᱵᱟᱠᱚ ᱜᱚᱡ ᱢᱮᱭᱟ᱾ ᱟᱢᱮᱢ ᱞᱟᱹᱭᱮᱜᱼᱟ ᱚᱲᱟᱜ ᱦᱚᱲ ᱠᱚ ᱜᱚᱡᱤᱧᱟ, ᱚᱲᱟᱜ ᱦᱚᱲ ᱫᱚ ᱵᱟᱠᱚ ᱜᱚᱡ ᱢᱮᱭᱟ᱾ ᱟᱢ ᱪᱟᱞᱟᱜ ᱢᱮ, ᱩᱱᱠᱩ ᱫᱚ ᱚᱲᱟᱜ ᱦᱚᱲ ᱫᱚ ᱥᱟᱨᱟ ᱜᱷᱟᱹᱲᱤ ᱜᱮᱠᱚ ᱠᱷᱮᱢᱟ ᱠᱚᱣᱟ᱾ ᱦᱚᱸ, ᱱᱚᱝᱠᱟ ᱠᱚ ᱵᱟᱝ, ᱢᱤᱫ ᱦᱚᱲᱮ ᱨᱟᱹᱜᱤ ᱠᱚᱜᱼᱟᱭ ᱟᱨ ᱵᱟᱫ ᱵᱟᱹᱠᱤ ᱫᱚᱠᱚ ᱞᱟᱹᱭᱟ, "ᱦᱚᱸ, ᱵᱷᱩᱞ ᱞᱮᱜᱼᱟᱭ, ᱵᱷᱩᱞ ᱞᱮᱜᱼᱟᱭ, ᱟᱵᱚᱭᱤᱡ ᱜᱤᱫᱽᱨᱟᱹ ᱜᱮ", ᱚᱱᱮ ᱚᱱᱠᱟ ᱠᱚ ᱵᱷᱟᱹᱵᱤᱭᱟ᱾ ᱟᱨ ᱵᱟᱠᱷᱟᱡ ᱫᱚ ᱩᱱᱟᱹᱜ ᱡᱩᱫᱤ ᱥᱟᱦᱚᱥ ᱵᱟᱝ ᱠᱩᱲᱟᱹᱜ ᱠᱟᱱᱟ, ᱟᱢᱨᱮᱱ ᱜᱟᱛᱮ ᱠᱚ ᱢᱮᱱᱟᱜ ᱠᱚᱣᱟ, ᱜᱟᱛᱮ ᱠᱚ ᱴᱷᱮᱡ ᱛᱟᱦᱮᱱ ᱢᱮᱥᱮ᱾ ᱟᱢ ᱚᱠᱟᱨᱮ ᱢᱮᱱᱟᱢᱟ ᱤᱧ ᱢᱟ ᱵᱟᱹᱧ ᱵᱟᱰᱟᱭᱟ, ᱱᱚᱛᱮ ᱦᱤᱡᱩᱜ ᱢᱮᱥᱮ ᱵᱟᱹᱨᱯᱟᱫᱟ ᱥᱮᱫ, ᱱᱚᱛᱮ ᱦᱤᱡᱩᱜ ᱢᱮ, ᱤᱧ ᱟᱥᱨᱚᱭᱤᱧ ᱮᱢᱟᱢᱟ, ᱟᱞᱮ ᱚᱲᱟᱜ ᱨᱮ ᱛᱟᱦᱮᱸ ᱠᱟᱛᱮᱫ ᱟᱢ ᱠᱤᱪᱷᱩ ᱫᱤᱱ ᱛᱟᱦᱮᱱ ᱢᱮ, ᱱᱚᱰᱮ ᱨᱮᱥᱴ ᱦᱟᱛᱟᱣ ᱢᱮ, ᱰᱤᱯᱨᱮᱥᱚᱱ ᱠᱷᱚᱱᱤᱧ ᱚᱰᱚᱠ ᱜᱚᱫ ᱠᱟᱢᱟ᱾ ᱯᱨᱚᱛᱮᱠ ᱫᱤᱱ ᱱᱚᱝᱠᱟᱱ ᱠᱟᱛᱷᱟᱧ ᱞᱟᱹᱭᱟᱢᱟ, ᱰᱤᱯᱨᱮᱥᱚᱱ ᱠᱷᱚᱱᱤᱧ ᱚᱰᱚᱠ ᱜᱚᱫ ᱠᱟᱢᱟ, ᱞᱟᱭᱤᱯᱷ ᱪᱮᱧᱡᱤᱝ ᱠᱟᱛᱷᱟᱧ ᱞᱟᱹᱭᱟ᱾ ᱤᱧ ᱴᱷᱮᱡ ᱤᱱᱟᱹᱜ ᱠᱮᱯᱟᱥᱤᱴᱤ ᱢᱮᱱᱟᱜ ᱠᱟᱜᱼᱟ, ᱤᱧ 101% ᱜᱮᱨᱮᱱᱴᱤᱧ ᱮᱢᱟᱢ ᱠᱟᱱᱟ᱾ ᱚᱱᱮ ᱚᱱᱟ ᱠᱷᱟᱹᱛᱤᱨ ᱡᱟᱦᱟᱱᱟᱜ ᱮᱴᱠᱮᱴᱚᱬᱮ ᱠᱟᱹᱢᱤ ᱢᱟᱲᱟᱝ ᱨᱮ ᱟᱢ ᱠᱟᱹᱴᱤᱡ ᱩᱭᱦᱟᱹᱨ ᱫᱚᱨᱠᱟᱨ, ᱟᱯᱮ ᱯᱷᱮᱢᱤᱞᱤ ᱦᱚᱲᱟᱜ ᱠᱟᱛᱷᱟ ᱦᱚᱸ ᱩᱭᱦᱟᱹᱨ ᱫᱚᱨᱠᱟᱨ, ᱡᱮ ᱱᱚᱝᱠᱟ ᱯᱷᱮᱢᱤᱞᱤ ᱦᱚᱲ ᱢᱮᱱᱟᱜ ᱠᱚᱣᱟ, ᱡᱟᱱᱟᱢ ᱞᱤᱫᱤᱧᱟ ᱠᱚ, ᱦᱟᱨᱟ ᱵᱩᱨᱩ ᱠᱟᱹᱫᱤᱧᱟ ᱠᱚ, ᱦᱟᱨᱟ ᱵᱩᱨᱩ ᱠᱟᱛᱮᱫ ᱡᱮ ᱢᱤᱫᱴᱟᱝ ᱯᱨᱚᱵᱞᱮᱢ ᱦᱩᱭᱱᱟ, ᱠᱤᱪᱷᱩ ᱫᱤᱱ ᱱᱩᱭ ᱦᱚᱲ ᱥᱟᱞᱟᱜ ᱤᱧ ᱪᱤᱱᱦᱟᱹᱯ ᱮᱱᱟ, ᱱᱩᱭ ᱦᱚᱲ ᱤᱧ ᱥᱟᱞᱟᱜ ᱱᱚᱣᱟ ᱯᱨᱚᱵᱞᱮᱢ ᱮ ᱜᱷᱚᱴᱟᱣ ᱠᱮᱫ, ᱛᱤᱱᱟᱹᱜ ᱫᱤᱱ, 1 ᱥᱮᱨᱢᱟ ᱵᱷᱤᱛᱤᱨ ᱨᱮ, 2 ᱥᱮᱨᱢᱟ ᱵᱷᱤᱛᱤᱨ ᱨᱮ ᱪᱤᱱᱦᱟᱹᱯ ᱦᱩᱭ ᱟᱠᱟᱱᱟ, ᱢᱮᱱᱠᱷᱟᱱ ᱩᱱᱤ 20-25 ᱵᱚᱨᱥᱚ ᱚᱲᱟᱜ ᱦᱚᱲ ᱠᱚ ᱦᱟᱨᱟ ᱠᱮᱫ ᱢᱮᱭᱟ, ᱩᱱᱠᱩᱣᱟᱜ ᱠᱟᱛᱷᱟ ᱵᱟᱢ ᱩᱭᱦᱟᱹᱨᱮᱫ᱾ ᱱᱩᱭ 15 ᱫᱤᱱ, 1 ᱪᱟᱸᱫᱚ, 1 ᱥᱮᱨᱢᱟᱭ ᱚᱠᱟᱨᱮ ᱪᱤᱱᱦᱟᱹᱯ ᱮᱱᱟᱢ, ᱩᱱᱤᱭᱟᱜ ᱠᱟᱛᱷᱟ ᱜᱮ ᱩᱭᱦᱟᱹᱨ ᱠᱟᱛᱮ ᱢᱤᱫᱴᱟᱝ ᱰᱤᱥᱤᱥᱚᱱ ᱮᱢ ᱦᱟᱛᱟᱣ ᱠᱮᱜᱼᱟ, ᱚᱱᱟ ᱫᱚ ᱵᱟᱭ ᱴᱷᱤᱠ ᱠᱟᱱᱟ᱾ ᱚᱱᱟ ᱠᱷᱟᱹᱛᱤᱨ ᱱᱚᱝᱠᱟᱱ ᱜᱷᱚᱴᱚᱱᱟ ᱠᱷᱚᱡ ᱫᱚ ᱟᱯᱮ ᱨᱤᱞᱟᱠᱥᱚᱜ ᱛᱟᱵᱚᱱ ᱯᱮ, ᱟᱞᱚ ᱯᱮ ᱴᱮᱱᱥᱚᱱᱚᱜᱼᱟ᱾ ᱵᱟᱹᱭ ᱵᱟᱹᱭ ᱛᱮ ᱚᱴᱳᱢᱮᱴᱤᱠ ᱱᱚᱣᱟ ᱫᱚ ᱥᱚᱞᱵᱷᱚᱜᱼᱟ᱾ ᱫᱩᱠ ᱵᱮᱲᱟ ᱫᱚ ᱢᱟᱱᱮ ᱴᱮᱢᱯᱨᱟᱨᱤ ᱜᱮᱭᱟ, ᱯᱟᱨᱢᱟᱱᱮᱱᱴ ᱫᱚ ᱵᱟᱝ ᱠᱟᱱᱟ᱾ ᱠᱤᱪᱷᱩ ᱫᱤᱱ ᱵᱟᱠᱷᱨᱟ ᱜᱮ ᱦᱮᱡ ᱠᱚᱜᱼᱟ, ᱤᱱᱟᱹ ᱯᱚᱨᱮ ᱫᱚ ᱟᱨᱦᱚᱸ ᱥᱩᱠ ᱵᱮᱲᱟ ᱦᱤᱡᱩᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱫᱩᱠ ᱥᱩᱠ ᱫᱚ ᱞᱟᱜᱟᱣ ᱠᱟᱛᱮᱫ ᱜᱮ ᱛᱟᱦᱮᱱᱟ ᱥᱚᱝᱥᱟᱨ ᱵᱷᱤᱛᱤᱨ ᱨᱮ᱾ ᱟᱨ ᱪᱮᱫ ᱤᱧ ᱞᱟᱹᱭᱟ ᱵᱟᱹᱲᱛᱤ ᱠᱟᱛᱷᱟ? ᱱᱚᱜᱼᱚᱭ ᱱᱚᱣᱟ ᱠᱟᱛᱷᱟᱧ ᱞᱟᱹᱭ ᱠᱮᱜᱼᱟ᱾ ᱡᱟᱦᱟᱸᱭ ᱠᱩᱲᱤ ᱠᱚᱜᱮ ᱠᱚᱲᱟ ᱠᱚᱜᱮ ᱯᱮ ᱧᱮᱞᱮᱫ ᱛᱟᱵᱚᱱᱟ, ᱟᱯᱮ ᱰᱤᱯᱨᱮᱥᱚᱱ ᱨᱮ ᱡᱩᱫᱤ ᱢᱮᱱᱟᱜ ᱯᱮᱭᱟ, ᱟᱯᱮ ᱚᱰᱚᱠ ᱦᱤᱡᱩᱜ ᱯᱮ, ᱟᱨ ᱵᱟᱠᱷᱟᱡ ᱫᱚ ᱨᱤᱞᱟᱠᱥᱚᱜ ᱛᱟᱵᱚᱱ ᱯᱮ, ᱡᱟᱦᱟᱱᱟᱜ ᱮᱴᱠᱮᱴᱚᱬᱮ ᱟᱞᱚ ᱯᱮ ᱠᱟᱹᱢᱤᱭᱟ᱾ ᱵᱟᱹᱭ ᱵᱟᱹᱭ ᱛᱮ ᱚᱴᱳᱢᱮᱴᱤᱠ ᱚᱱᱟ ᱯᱨᱚᱵᱞᱮᱢ ᱫᱚ ᱥᱚᱞᱵᱷᱚᱜᱼᱟ᱾ ᱤᱧ ᱤᱧᱟᱹᱜ ᱞᱟᱭᱤᱯᱷ ᱮᱠᱥᱯᱮᱨᱤᱭᱮᱱᱥ ᱤᱧ ᱞᱟᱹᱭᱟᱫ ᱯᱮ ᱛᱟᱦᱮᱸᱫ, ᱤᱧ ᱡᱷᱚᱛᱚ ᱯᱨᱚᱵᱞᱮᱢ ᱤᱧ ᱯᱷᱮᱥ ᱠᱟᱜᱼᱟ, ᱡᱷᱚᱛᱚ ᱯᱨᱚᱵᱞᱮᱢ, ᱮᱵᱷᱨᱤᱛᱷᱤᱝ, ᱡᱷᱚᱛᱚ ᱯᱨᱚᱵᱞᱮᱢ ᱤᱧ ᱯᱷᱮᱥ ᱠᱟᱜᱼᱟ᱾ ᱯᱷᱮᱥ ᱠᱟᱛᱮᱫ ᱤᱧᱤᱧ ᱚᱰᱚᱠ ᱦᱮᱡ ᱟᱠᱟᱱᱟ ᱤᱧ ᱛᱮᱜᱮ, ᱚᱠᱚᱭ ᱦᱚᱸ ᱵᱟᱠᱚ ᱵᱩᱡᱷᱟᱹᱣ ᱠᱟᱜᱼᱟ᱾ ᱤᱧ ᱢᱟ ᱟᱯᱮᱧ ᱞᱟᱹᱭ ᱟᱯᱮ ᱠᱟᱱᱟ ᱥᱳᱥᱟᱞ ᱢᱤᱰᱤᱭᱟ ᱛᱷᱨᱳ ᱛᱮ, ᱤᱧ ᱫᱚ ᱤᱧ ᱛᱮᱜᱮ ᱞᱟᱭᱤᱯᱷ ᱨᱮᱱᱟᱜ ᱥᱴᱳᱨᱤᱧ ᱵᱩᱡᱷᱟᱹᱣ ᱠᱮᱜᱼᱟ᱾ ᱞᱟᱭᱤᱯᱷ ᱫᱚ ᱪᱮᱫ ᱠᱟᱱᱟ, ᱱᱩᱭ ᱤᱧ ᱵᱟᱵᱟ ᱫᱚ ᱛᱤᱱᱟᱹᱜ ᱫᱤᱱ ᱵᱟᱠᱷᱨᱟ, ᱤᱧ ᱟᱭᱳ ᱛᱤᱱᱟᱹᱜ ᱫᱤᱱ ᱵᱟᱠᱷᱨᱟ, ᱤᱧ ᱱᱚᱣᱟ ᱥᱟᱹᱜᱟᱹᱭ ᱡᱤᱧ ᱡᱚᱲᱟᱣ ᱠᱟᱜᱼᱟ ᱛᱤᱱᱟᱹᱜ ᱫᱤᱱ ᱵᱟᱠᱷᱨᱟ᱾ ᱤᱱᱟᱹ ᱯᱚᱨᱮ ᱫᱚ ᱡᱟᱦᱟᱸᱭ ᱥᱚᱢᱟᱡᱽ ᱵᱚᱱ ᱵᱚᱛᱚᱨᱟᱭ ᱠᱟᱱᱟ, ᱱᱩᱭ ᱥᱚᱢᱟᱡᱽ ᱨᱮᱱ ᱦᱚᱲ ᱪᱮᱫ ᱠᱚ ᱢᱤᱛᱟᱹᱧᱟ, ᱩᱱᱤ ᱥᱚᱢᱟᱡᱽ ᱜᱮ ᱟᱯᱱᱟᱨ ᱵᱟᱭ ᱩᱭᱦᱟᱹᱨ ᱢᱮᱭᱟ ᱠᱤᱪᱷᱩ ᱫᱤᱱ ᱯᱚᱨᱮ ᱫᱚ᱾ ᱜᱚᱡ ᱯᱚᱨᱮ ᱠᱤᱪᱷᱩ ᱫᱤᱱ ᱯᱚᱨᱮ ᱫᱚ ᱩᱱᱤ ᱥᱚᱢᱟᱡᱽ ᱜᱮ ᱵᱟᱭ ᱩᱭᱦᱟᱹᱨ ᱢᱮᱭᱟ᱾ ᱠᱟᱛᱷᱟ ᱵᱚᱱ ᱩᱭᱦᱟᱹᱨ, ᱟᱫᱚ ᱩᱱᱤ ᱵᱚᱛᱚᱨ ᱛᱮ ᱪᱮᱫᱟᱜ ᱦᱟᱱᱛᱮ ᱱᱟᱛᱮ ᱵᱚᱱ ᱠᱟᱹᱢᱤᱭᱟ? ᱚᱱᱟ ᱠᱷᱟᱹᱛᱤᱨ ᱥᱚᱢᱟᱡᱽ ᱵᱚᱛᱚᱨ ᱠᱟᱛᱮ ᱫᱚ ᱦᱟᱱᱛᱮ ᱱᱟᱛᱮ ᱫᱚ ᱟᱞᱚᱵᱚᱱ ᱠᱟᱹᱢᱤ ᱢᱟ᱾ ᱨᱤᱞᱟᱠᱥᱚᱜᱼᱟ ᱵᱚᱱ, ᱯᱩᱨᱟᱹ ᱨᱤᱞᱟᱠᱥ᱾ ᱟᱨ ᱡᱩᱫᱤ ᱮᱴᱠᱮᱴᱚᱬᱮ ᱯᱮ ᱵᱩᱡᱷᱟᱹᱣᱮᱫ ᱛᱟᱵᱚᱱᱟ, ᱦᱤᱡᱩᱜ ᱛᱟᱵᱚᱱ ᱯᱮ ᱤᱧ ᱴᱷᱮᱱ, ᱦᱤᱡᱩᱜ ᱛᱟᱵᱚᱱ ᱯᱮ, ᱤᱧᱤᱧ ᱨᱤᱞᱟᱠᱥ ᱜᱚᱫ ᱠᱟᱯᱮᱭᱟ᱾ ᱛᱚ ᱱᱚᱜᱼᱚ ᱱᱚᱝᱠᱟ ᱠᱟᱛᱷᱟ, ᱟᱨ ᱵᱟᱹᱲᱛᱤ ᱠᱟᱛᱷᱟ ᱵᱟᱹᱧ ᱞᱟᱹᱭᱟ᱾ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱮᱭᱟᱨ ᱛᱟᱵᱚᱱ ᱯᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾